ᱠᱚᱜᱮ ᱱᱟᱦᱟᱜ ᱥᱟᱹᱜᱩᱱ ᱫᱟᱨᱟᱢ ᱛᱮᱦᱮᱧᱟᱜ ᱵᱷᱤᱰᱤᱭᱳ ᱨᱮ ᱛᱟᱵᱚᱱ᱾ ᱟᱨ ᱛᱮᱦᱮᱧ ᱫᱚ ᱢᱤᱫᱴᱟᱝ ᱟᱹᱰᱤ ᱠᱚᱱᱴᱨᱳᱵᱷᱟᱨᱥᱤᱭᱟᱞ ᱴᱚᱯᱤᱠ ᱤᱧ ᱟᱹᱜᱩ ᱟᱠᱟᱫ ᱛᱟᱵᱚᱱᱟ᱾ ᱟᱹᱰᱤᱜᱟᱱ ᱦᱚᱲᱤᱧ ᱵᱟᱰᱟᱭ ᱜᱮᱭᱟ ᱱᱟᱦᱟᱜ, ᱟᱹᱰᱤ ᱨᱚᱠᱚᱢ ᱯᱮ ᱠᱚᱢᱮᱱᱴ ᱟᱯᱮ, ᱢᱮᱱᱠᱷᱟᱱ ᱡᱟᱨ ᱡᱮᱢᱚᱱ ᱤᱱᱰᱤᱵᱷᱤᱡᱩᱣᱟᱞᱤ ᱛᱷᱚᱴᱥ ᱡᱟᱦᱟᱸ ᱛᱟᱵᱚᱱ ᱢᱤᱫᱴᱟᱝ ᱡᱤᱱᱤᱥ ᱤᱫᱤᱭᱟᱛᱮ, ᱟᱨ ᱡᱷᱚᱛᱚ ᱦᱚᱲᱟᱜ ᱜᱮ ᱵᱷᱤᱱᱟᱹ ᱜᱮ ᱛᱟᱵᱚᱱᱟ᱾ ᱛᱚ ᱤᱧᱟᱹᱜ ᱦᱤᱥᱟᱹᱵ ᱛᱮ ᱤᱧᱟᱹᱜ ᱛᱷᱚᱴᱥ ᱤᱧ ᱫᱩᱧ ᱥᱮᱭᱟᱨᱮᱜᱼᱟ, ᱟᱨ ᱟᱯᱮᱭᱟᱜ ᱢᱟᱭᱤᱱᱰᱥᱮᱴ ᱦᱤᱥᱟᱹᱵ ᱛᱮ ᱟᱯᱮ ᱟᱯᱮᱭᱟᱜ ᱛᱷᱚᱴᱥ ᱯᱮ ᱠᱚᱢᱮᱱᱴ ᱢᱟᱫᱽᱫᱷᱚᱢ ᱛᱮᱯᱮ ᱥᱮᱭᱟᱨ ᱫᱟᱲᱮᱭᱟᱜᱼᱟ᱾ ᱛᱚ ᱱᱮᱜᱮᱴᱤᱵᱷ ᱯᱚᱡᱤᱴᱤᱵᱷ ᱢᱟ ᱡᱷᱚᱛᱚ ᱦᱚᱲᱟᱜ ᱛᱷᱤᱝᱠᱤᱝ ᱜᱮ ᱵᱷᱤᱱᱟᱹᱜ ᱛᱟᱵᱚᱱᱟ᱾ ᱢᱤᱫᱴᱟᱝ ᱡᱤᱱᱤᱥ ᱤᱫᱤᱭᱟᱛᱮ ᱟᱹᱰᱤᱜᱟᱱ ᱦᱚᱲ ᱟᱹᱰᱤ ᱞᱮᱠᱟ ᱵᱚᱱ ᱩᱭᱦᱟᱹᱨ ᱫᱟᱲᱮᱭᱟᱜᱼᱟ᱾ ᱛᱚ ᱪᱚᱞᱚ, ᱛᱮᱦᱮᱧᱟᱜ ᱡᱟᱦᱟᱱᱟᱜ ᱤᱧ ᱟᱯᱮ ᱠᱚ ᱥᱟᱞᱟᱜ ᱤᱧ ᱥᱮᱭᱟᱨᱮᱜᱼᱟ, ᱡᱟᱦᱟᱸ ᱴᱚᱯᱤᱠ ᱤᱫᱤᱭᱟᱛᱮ, ᱚᱱᱟ ᱫᱚ ᱦᱩᱭᱩᱜ ᱠᱟᱱ ᱛᱟᱵᱚᱱᱟ ᱰᱤᱵᱷᱚᱨᱥ ᱵᱟᱝ ᱪᱷᱟᱹᱰᱩᱭ ᱱᱟᱦᱟᱜ᱾ ᱥᱟᱠᱟᱢ ᱪᱤᱨᱟᱹ ᱠᱚ ᱱᱤᱛᱚᱜ ᱯᱮ ᱧᱮᱞᱮᱜᱼᱟ ᱯᱮ ᱤᱭᱩᱴᱩᱵᱽ ᱠᱚᱨᱮ ᱵᱷᱤᱰᱤᱭᱳ ᱠᱚ ᱥᱚᱠᱛᱚ ᱜᱩᱨᱞᱟᱹᱜ ᱠᱟᱱ ᱛᱟᱵᱚᱱᱟ᱾ ᱛᱚ ᱚᱱᱟ ᱥᱟᱠᱟᱢ ᱪᱤᱨᱟᱹ ᱵᱟᱝ ᱰᱤᱵᱷᱚᱨᱥ ᱤᱫᱤᱭᱟᱛᱮ ᱜᱮ ᱱᱟᱦᱟᱜ ᱪᱷᱟᱹᱰᱩᱭ ᱱᱟᱦᱟᱜ, ᱡᱟᱦᱟᱸ ᱥᱟᱠᱟᱢ ᱪᱤᱨᱟᱹ ᱢᱟ ᱵᱟᱝᱟ, ᱱᱚᱣᱟ ᱡᱟᱦᱟᱱᱟᱜ ᱤᱧ ᱴᱚᱯᱤᱠ ᱤᱧ ᱵᱮᱱᱟᱜᱼᱟ, ᱚᱱᱟ ᱛᱟᱵᱚᱱ ᱫᱚ ᱦᱩᱭᱩᱜ ᱠᱟᱱᱟ ᱪᱷᱟᱹᱰᱩᱭ ᱱᱟᱦᱟᱜ᱾ ᱟᱨ ᱢᱤᱫᱴᱟᱝ ᱠᱟᱛᱷᱟ ᱟᱯᱮ ᱞᱟᱹᱭ ᱛᱟᱵᱚᱱ ᱯᱮᱥᱮ, ᱪᱷᱟᱹᱰᱩᱭ ᱠᱩᱲᱤ ᱞᱟᱹᱭ ᱞᱮᱠᱷᱟᱱ ᱜᱮ ᱢᱤᱫᱴᱟᱝ ᱢᱟᱱᱮ ᱠᱮᱨᱮᱠᱴᱚᱨᱞᱮᱥ ᱠᱩᱲᱤᱭᱟᱜ ᱤᱢᱮᱡᱽ ᱟᱯᱮᱭᱟᱜ ᱢᱚᱱᱮ ᱨᱮ ᱵᱮᱱᱟᱜᱼᱟ ᱥᱮ ᱵᱟᱝᱟ? ᱟᱵᱚ ᱥᱳᱥᱟᱭᱴᱤ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱯᱨᱟᱭ ᱦᱚᱲ ᱡᱩᱫᱤ ᱪᱷᱟᱹᱰᱩᱭ ᱠᱩᱲᱤ ᱞᱟᱹᱭ ᱠᱟᱜ ᱠᱷᱟᱱ ᱜᱮᱢ, ᱢᱤᱫᱴᱟᱝ ᱠᱮᱨᱮᱠᱴᱚᱨᱞᱮᱥ ᱠᱩᱲᱤᱭᱟᱜ ᱤᱢᱮᱡᱽ ᱠᱚ ᱵᱮᱱᱟᱣ ᱜᱚᱫ ᱠᱟᱜᱼᱟ ᱠᱚ, ᱦᱮᱸ ᱥᱮ? ᱢᱟᱱᱮ ᱟᱵᱚ ᱥᱳᱥᱟᱭᱴᱤ ᱨᱮᱱᱟᱜ ᱛᱷᱤᱝᱠᱤᱝ ᱱᱚᱣᱟ ᱠᱟᱱᱟ ᱠᱤ ᱚᱠᱚᱭ ᱠᱩᱲᱤ ᱦᱚᱯᱚᱱ ᱠᱚ ᱵᱷᱟᱹᱜᱤ ᱠᱚ ᱛᱟᱦᱮᱱᱟᱠᱚ, ᱩᱱᱠᱩ ᱠᱚᱫᱚ ᱵᱟᱠᱚ ᱪᱷᱟᱹᱰᱩᱭᱚᱜᱼᱟ ᱠᱚ᱾ ᱢᱚᱛᱞᱚᱵ ᱡᱟᱦᱟᱸᱭᱟᱜ ᱠᱮᱨᱮᱠᱴᱚᱨ ᱰᱷᱤᱞᱟᱹ ᱛᱟᱦᱮᱱᱟ, ᱩᱱᱠᱩ ᱠᱚᱜᱮ ᱠᱚ ᱪᱷᱟᱹᱰᱩᱭᱚᱜᱼᱟ ᱠᱚ᱾ ᱛᱚ ᱪᱚᱞᱚ, ᱚᱱᱟ ᱤᱫᱤᱭᱟᱛᱮ ᱠᱟᱹᱡ ᱵᱚᱱ ᱪᱚᱨᱪᱟᱭᱟᱵᱚᱱ᱾ ᱟᱨ ᱟᱥᱟᱭᱮᱫ ᱤᱧ ᱠᱤ ᱢᱩᱪᱟᱹᱫ ᱫᱷᱟᱹᱵᱤᱡ ᱵᱷᱤᱰᱤᱭᱳ ᱯᱮ ᱧᱮᱞᱟ, ᱛᱟᱨᱯᱚᱨᱮ ᱟᱯᱮᱭᱟᱜ ᱨᱟᱭ ᱯᱮ ᱮᱢᱟ ᱯᱮ᱾ ᱟᱨ ᱱᱚᱣᱟ ᱫᱚ ᱯᱩᱨᱟᱹᱯᱩᱨᱤ ᱤᱧᱟᱹᱜ ᱯᱟᱨᱥᱚᱱᱟᱞ ᱛᱷᱚᱴᱥ ᱠᱟᱱᱟ, ᱟᱨ ᱚᱱᱟᱜᱤᱧ ᱥᱮᱭᱟᱨᱮᱫᱼᱟ ᱟᱯᱮ ᱠᱚ ᱥᱟᱶ᱾ ᱛᱚ ᱯᱷᱟᱥᱴ ᱠᱟᱛᱷᱟ ᱦᱩᱭᱩᱜ ᱠᱟᱱᱟ, ᱟᱵᱚ ᱥᱳᱥᱟᱭᱴᱤ ᱨᱮ ᱢᱟᱱᱮ ᱠᱤᱪᱷᱤ ᱠᱩᱲᱤ ᱦᱚᱯᱚᱱ ᱫᱚ ᱦᱚᱸ ᱢᱮᱱᱟᱜ ᱠᱚᱣᱟ ᱡᱟᱦᱟᱸᱭ ᱠᱤ ᱵᱟᱹᱲᱤᱡ ᱰᱟᱦᱟᱨ ᱛᱮᱠᱚ ᱛᱟᱲᱟᱢᱮᱫᱼᱟ ᱠᱚ, ᱢᱮᱱᱠᱷᱟᱱ ᱠᱤᱪᱷᱤ ᱠᱩᱲᱤ ᱦᱚᱯᱚᱱ ᱢᱟᱱᱮ ᱱᱚᱝᱠᱟ ᱦᱚᱸ ᱢᱮᱱᱟᱜ ᱠᱚᱣᱟ ᱡᱟᱦᱟᱸᱭᱟᱜ ᱠᱤ ᱚᱱᱟ ᱡᱚ ᱪᱷᱟᱹᱰᱩᱭᱚᱜ ᱯᱟᱹᱪᱷᱞᱟᱹ ᱨᱮᱱᱟᱜ ᱥᱴᱳᱨᱤ ᱛᱟᱠᱚ ᱫᱚ ᱟᱹᱰᱤ ᱡᱳᱨ ᱜᱮ ᱫᱩᱠᱟᱱ ᱜᱮᱭᱟ᱾ ᱟᱨ ᱩᱱᱠᱩ ᱚᱱᱟ ᱫᱤᱥᱚᱢ ᱦᱚᱲ ᱛᱟᱞᱟ ᱨᱮᱦᱚᱸ ᱚᱱᱠᱟ ᱵᱟᱠᱚ ᱥᱚᱫᱚᱨ ᱠᱟᱜᱼᱟ ᱠᱚ, ᱠᱮᱵᱚᱞ ᱟᱠᱚ ᱡᱟᱦᱟᱸ ᱠᱚ ᱯᱷᱮᱥ ᱟᱠᱟᱫᱼᱟ ᱠᱚ, ᱚᱱᱟ ᱯᱷᱮᱡᱽ ᱢᱤᱫᱴᱟᱝ ᱴᱨᱚᱢᱟ ᱯᱷᱮᱡᱽ, ᱢᱤᱫᱴᱟᱝ ᱟᱠᱚ ᱥᱟᱶ ᱜᱷᱚᱴᱤᱛ ᱟᱠᱟᱱ ᱜᱷᱚᱴᱚᱱᱟ, ᱨᱤᱭᱮᱞ ᱥᱴᱳᱨᱤ, ᱡᱟᱦᱟᱸ ᱞᱮᱠᱟ ᱟᱵᱚ ᱥᱤᱨᱤᱭᱟᱞᱥ ᱠᱚᱨᱮ ᱵᱚᱱ ᱧᱮᱞᱟᱵᱚᱱ, ᱢᱤᱫᱴᱟᱝ ᱥᱴᱳᱨᱤ ᱢᱮᱫ ᱠᱷᱚᱱᱟᱜ ᱢᱮᱫ ᱫᱟᱜ ᱡᱚᱨᱚᱜ ᱛᱟᱵᱚᱱᱟ, ᱯᱷᱤᱞᱢᱥ ᱠᱚᱨᱮ ᱵᱚᱱ ᱧᱮᱞᱟᱵᱚᱱ, ᱢᱤᱫᱴᱟᱝ ᱥᱴᱳᱨᱤ ᱢᱮᱫ ᱠᱷᱚᱱ ᱢᱮᱫ ᱫᱟᱜ ᱡᱚᱨᱚᱜ ᱛᱟᱵᱚᱱᱟ, ᱚᱱᱠᱟ ᱜᱮ ᱢᱤᱫᱴᱟᱝ ᱟᱠᱚᱣᱟᱜ ᱨᱤᱭᱮᱞ ᱞᱟᱭᱤᱯᱷ ᱥᱴᱳᱨᱤ ᱛᱟᱦᱮᱱ ᱛᱟᱠᱚᱣᱟ, ᱦᱮᱸ᱾ ᱟᱨ ᱡᱚᱠᱷᱚᱱ ᱢᱤᱫᱴᱟᱝ ᱠᱩᱲᱤ ᱦᱚᱯᱚᱱ ᱡᱷᱚᱛᱚᱱᱟᱜ, ᱢᱟᱱᱮ, ᱡᱷᱚᱛᱚ ᱞᱮᱠᱟ ᱟᱡᱟᱜ ᱡᱟᱦᱟᱸ ᱪᱮᱥᱴᱟ ᱛᱟᱭ ᱛᱟᱦᱮᱱᱟ ᱟᱡᱟᱜ ᱢᱮᱨᱤᱰ ᱞᱟᱭᱤᱯᱷ ᱵᱟᱧᱪᱟᱣ ᱞᱟᱹᱜᱤᱫ ᱛᱮ, ᱵᱟᱝ ᱟᱡᱟᱜ ᱱᱚᱣᱟ ᱱᱟᱦᱟᱜ ᱥᱟᱠᱚᱢ ᱥᱤᱸᱫᱩᱨ ᱦᱟᱛᱮ ᱥᱚᱫᱷᱚᱵᱟ ᱨᱩᱯ ᱛᱮ ᱛᱟᱦᱮᱱ ᱞᱟᱹᱜᱤᱫ ᱛᱮ, ᱡᱟᱶᱟᱭ ᱚᱲᱟᱜ ᱨᱮ ᱥᱚᱵᱷᱟ ᱦᱟᱛᱮ ᱛᱟᱦᱮᱱ ᱞᱟᱹᱜᱤᱫ ᱨᱮᱱᱟᱜ ᱡᱷᱚᱛᱚ ᱯᱨᱚᱪᱮᱥᱴᱟᱭ ᱵᱤᱰᱟᱹᱣᱟᱭ᱾ ᱟᱨ ᱤᱱᱟᱹ ᱯᱚᱨᱮ ᱦᱚᱸ ᱡᱩᱫᱤ ᱵᱟᱭ ᱫᱟᱲᱮᱭᱟᱜᱼᱟᱭ, ᱟᱨ ᱢᱤᱫᱴᱟᱝ ᱱᱚᱝᱠᱟᱱ ᱥᱤᱪᱩᱭᱮᱥᱚᱱ ᱠᱨᱤᱭᱮᱴᱚᱜᱼᱟ ᱠᱤ ᱟᱨ ᱢᱟᱱᱮ ᱥᱟᱦᱮᱫ ᱤᱫᱤ ᱦᱚᱸ ᱩᱱᱤ ᱚᱱᱟ ᱡᱟᱭᱜᱟ ᱨᱮ ᱠᱚᱥᱴᱚᱭ ᱵᱩᱡᱷᱟᱹᱣᱟᱭ᱾ ᱛᱚ ᱚᱱᱟ ᱠᱷᱮᱛᱨᱚ ᱨᱮ ᱩᱱᱤ ᱰᱤᱥᱤᱥᱚᱱ ᱱᱚᱣᱟ ᱜᱮ ᱦᱟᱛᱟᱣ ᱦᱩᱭᱟᱭᱟ ᱠᱤ ᱮᱠ ᱛᱚ ᱜᱩᱡᱩᱜ ᱨᱮᱱᱟᱜ ᱢᱮᱱᱟᱜᱼᱟ, ᱟᱨ ᱵᱟᱝᱠᱷᱟᱱ ᱫᱚ ᱱᱚᱰᱮ ᱠᱷᱚᱱ ᱥᱟᱦᱟᱜ ᱨᱮᱱᱟᱜ ᱢᱮᱱᱟᱜᱼᱟ᱾ ᱪᱮᱫᱟᱜ ᱥᱮ ᱵᱟᱯᱞᱟ ᱠᱷᱚᱱ ᱦᱚᱸ, ᱢᱟᱱᱮ, ᱵᱳᱭᱵᱟᱦᱤᱠᱚ ᱡᱤᱵᱚᱱ ᱨᱮᱱᱟᱜ ᱥᱩᱠ ᱠᱷᱚᱱᱟᱜ ᱦᱚᱸ ᱞᱟᱭᱤᱯᱷ, ᱢᱟᱱᱮ, ᱡᱟᱦᱟᱱᱟᱜ ᱡᱤᱣᱤᱫ ᱛᱟᱦᱮᱱ, ᱚᱱᱟ ᱞᱟᱭᱤᱯᱷ ᱛᱟᱵᱚᱱ, ᱟᱵᱚᱣᱟᱜ ᱡᱤᱣᱤ ᱵᱟᱹᱛᱤ ᱛᱟᱵᱚᱱ ᱡᱟᱦᱟᱸ, ᱚᱱᱟ ᱫᱚ ᱟᱹᱰᱤ ᱠᱤᱢᱚᱛ ᱜᱮᱭᱟ, ᱟᱹᱰᱤ ᱠᱤᱢᱛᱤ ᱜᱮᱭᱟ ᱤᱧᱟᱹᱜ ᱦᱤᱥᱟᱹᱵ ᱛᱮᱫᱚ᱾ ᱛᱚ ᱟᱹᱰᱤᱜᱟᱱ ᱦᱚᱲ ᱱᱚᱝᱠᱟ ᱠᱚ ᱞᱟᱹᱭᱟ ᱠᱚ ᱠᱤ ᱩᱱᱟᱹᱜ ᱵᱮᱥ ᱚᱲᱟᱜ ᱨᱮ ᱡᱟᱶᱟᱭ ᱠᱟᱱᱟ, ᱟᱠᱚ ᱚᱲᱟᱜ ᱨᱮᱱ ᱦᱚᱲ ᱡᱷᱚᱛᱚ ᱜᱮᱠᱚ ᱵᱮᱥ ᱜᱮᱭᱟ ᱠᱚ, ᱡᱟᱶᱟᱭ ᱚᱲᱟᱜ ᱨᱮᱱ, ᱯᱷᱤᱨ ᱵᱷᱤ ᱪᱷᱟᱹᱰᱣᱤᱭᱮᱱᱟᱭ, ᱟᱨ ᱠᱩᱲᱤᱭᱟᱜ ᱜᱮ ᱡᱟᱦᱟᱱᱟᱜ ᱵᱷᱩᱞ ᱛᱟᱦᱮᱸ ᱠᱚᱜᱼᱟ᱾ ᱛᱚ ᱧᱮᱞ ᱛᱟᱵᱚᱱ ᱯᱮ, ᱟᱵᱚ ᱚᱲᱟᱜ ᱨᱮᱱ ᱦᱚᱲ, ᱱᱤᱡᱮᱨ ᱯᱚᱨᱤᱵᱟᱨ ᱨᱮᱱᱟᱜ ᱜᱮ ᱮᱠᱡᱟᱢᱯᱚᱞ ᱧᱮᱞ ᱟᱯᱮ ᱤᱫᱤ ᱯᱮ, ᱠᱤ ᱡᱟᱦᱟᱸᱭ ᱢᱤᱫ ᱦᱚᱲ ᱯᱮᱲᱟ ᱵᱚᱱᱫᱷᱩᱭ ᱦᱮᱡ ᱟᱢᱟᱭ ᱠᱤ ᱵᱟᱦᱨᱮ ᱨᱮᱱ ᱦᱚᱲ ᱠᱚ ᱦᱤᱡᱩᱜ ᱟᱠᱚ, ᱯᱚᱨᱤᱵᱟᱨ ᱨᱮᱱ ᱦᱚᱲ ᱥᱟᱞᱟᱜ ᱡᱟᱦᱟᱸ ᱞᱮᱠᱟᱢ ᱵᱮᱵᱷᱟᱨᱟ, ᱢᱟᱱᱮ ᱯᱩᱨᱟᱹ ᱨᱤᱭᱮᱞ ᱠᱮᱨᱮᱠᱴᱚᱨ ᱮᱢ ᱫᱮᱠᱷᱟᱣᱟ, ᱚᱱᱠᱟ ᱩᱱᱠᱩ ᱥᱟᱞᱟᱜ ᱮᱢ ᱫᱮᱠᱷᱟᱣᱟ ᱛᱮ ᱛᱤᱥ ᱨᱮᱦᱚᱸ ᱵᱟᱝᱟ᱾ ᱚᱲᱟᱜ ᱨᱮ ᱪᱮᱫ ᱢᱮᱱᱟᱜᱼᱟ ᱵᱟᱹᱪᱩᱜ ᱟᱱᱟ, ᱚᱲᱟᱜ ᱨᱮ ᱨᱮᱜᱮᱧ ᱛᱮᱜᱮᱧ ᱪᱮᱫ ᱪᱟᱹᱞᱩ ᱠᱟᱱᱟ ᱵᱟᱝ ᱪᱟᱹᱞᱩ ᱠᱟᱱᱟ, ᱚᱲᱟᱜ ᱨᱮ ᱵᱟᱞᱮ ᱯᱚᱴᱟᱜ ᱠᱟᱱᱟ, ᱥᱮ ᱤᱧ ᱴᱷᱮᱱ ᱦᱟᱱᱟ ᱵᱟᱹᱧ ᱠᱩᱲᱟᱹᱜ ᱠᱟᱱᱟ, ᱦᱟᱱᱟ ᱵᱟᱹᱧ ᱠᱩᱲᱟᱹᱜ ᱠᱟᱱᱟ, ᱚᱱᱟ ᱠᱚᱫᱚ ᱟᱵᱚ ᱫᱚ ᱛᱤᱥ ᱨᱮᱦᱚᱸ ᱵᱟᱵᱚ ᱥᱮᱭᱟᱨᱟ᱾ ᱡᱩᱫᱤ ᱢᱤᱫᱴᱟᱝ ᱯᱮᱲᱟᱭ ᱦᱮᱡ ᱟᱫ ᱵᱚᱱᱟᱭ, ᱤᱱᱟᱹ ᱠᱷᱟᱱ ᱫᱚ ᱟᱵᱚ ᱫᱚ ᱟᱵᱚᱣᱟᱜ ᱯᱚᱡᱤᱴᱤᱵᱷᱤᱴᱤ ᱜᱮᱵᱚᱱ ᱫᱮᱠᱷᱟᱣ ᱟᱵᱚᱱ, ᱞᱟᱸᱫᱟ ᱞᱟᱸᱫᱟ ᱜᱮᱵᱚᱱ ᱨᱚᱲᱟᱭᱟ ᱵᱚᱱ, ᱢᱟᱱᱮ ᱵᱩᱜᱤ ᱵᱟᱹᱲᱤᱡ ᱵᱚᱱ ᱠᱩᱞᱤᱭᱮᱭᱟ ᱵᱚᱱ, ᱟᱨ ᱛᱟᱦᱮᱱ ᱵᱟᱝ ᱛᱟᱦᱮᱱ ᱡᱟᱦᱟᱸ ᱞᱮᱠᱟᱛᱮ ᱡᱚᱜᱟᱲ ᱡᱚᱱᱛᱨᱚ ᱟᱛᱮ, ᱵᱮᱥ ᱡᱚᱢ ᱧᱩ ᱡᱟᱦᱟᱸ ᱞᱮᱠᱟ ᱯᱮᱲᱟ ᱵᱮᱵᱷᱟᱨ ᱠᱟᱛᱷᱟ ᱵᱮᱵᱷᱟᱨ ᱠᱚᱣᱟ ᱵᱚᱱ᱾ ᱛᱚ ᱢᱤᱫᱴᱟᱝ ᱵᱟᱦᱨᱮ ᱦᱚᱲ ᱦᱮᱡ ᱟᱛᱮ ᱛᱤᱥ ᱨᱮᱦᱚᱸ ᱩᱱᱤ ᱫᱚ ᱨᱤᱭᱮᱞ ᱠᱮᱨᱮᱠᱴᱚᱨ ᱫᱚ ᱩᱱᱤ ᱫᱚ ᱵᱟᱭ ᱧᱮᱞ ᱫᱟᱲᱮᱭᱟᱜ ᱛᱟᱠᱚᱣᱟ ᱚᱱᱟ ᱯᱷᱮᱢᱮᱞᱤ ᱨᱮᱱ ᱦᱚᱲᱟᱜ᱾ ᱟᱨ ᱩᱱᱤ ᱵᱟᱹᱦᱩ ᱠᱩᱲᱤ ᱡᱟᱦᱟᱸᱭ ᱱᱟᱦᱟᱜ, ᱡᱟᱦᱟᱸᱭ ᱯᱷᱮᱥ ᱮᱜᱼᱟᱭ ᱚᱱᱟ ᱯᱷᱮᱡᱽ, ᱩᱱᱤ ᱫᱚ ᱚᱱᱟ ᱚᱲᱟᱜ ᱨᱮ ᱛᱟᱦᱮᱱ ᱠᱟᱱᱟᱭ, ᱚᱱᱟ ᱚᱲᱟᱜ ᱨᱮ ᱩᱰᱩᱠ ᱵᱚᱞᱚᱱ ᱠᱟᱱᱟᱭ, ᱟᱡ ᱥᱟᱞᱟᱜ ᱡᱟᱦᱟᱸ ᱵᱤᱦᱮᱵᱤᱭᱚᱨ ᱦᱩᱭᱩᱜ ᱠᱟᱱᱟ, ᱚᱱᱟ ᱩᱱᱤ ᱯᱩᱨᱟᱹ ᱚᱵᱡᱟᱨᱵᱷ ᱮᱜᱼᱟ, ᱩᱱᱤ ᱵᱟᱰᱟᱭ ᱫᱟᱲᱮᱭᱟᱜ ᱠᱟᱱᱟᱭ ᱡᱮ ᱚᱠᱚᱭ ᱚᱠᱟ ᱞᱮᱠᱟᱱ ᱠᱮᱨᱮᱠᱴᱟᱨ ᱨᱮᱱ ᱦᱚᱲ ᱠᱟᱱᱟ ᱠᱚ᱾ ᱛᱚ ᱡᱮᱦᱮᱛᱩ ᱵᱟᱦᱨᱮ ᱦᱚᱲ ᱥᱟᱞᱟᱜ ᱩᱱᱠᱩ ᱦᱚᱲ ᱫᱚᱠᱚ ᱵᱮᱥ ᱜᱮᱭᱟ ᱠᱚ, ᱵᱩᱜᱤ ᱜᱮᱭᱟ ᱠᱚ, ᱛᱚ ᱩᱱᱠᱩ ᱛᱤᱥ ᱨᱮᱦᱚᱸ ᱵᱟᱠᱚ ᱮᱱᱟᱞᱟᱭᱤᱡᱽ ᱫᱟᱲᱮᱭᱟᱜᱼᱟ ᱡᱮ ᱩᱱᱤ ᱵᱟᱹᱦᱩ ᱠᱩᱲᱤ ᱡᱟᱦᱟᱸᱭ ᱞᱟᱹᱭᱮᱜᱼᱟ, ᱚᱱᱟ ᱮᱠᱪᱩᱣᱟᱞᱤ ᱛᱮ ᱥᱟᱹᱨᱤ ᱜᱮᱭᱟ ᱢᱮᱱᱛᱮ᱾ ᱚᱱᱟ ᱦᱩᱭᱩᱜ ᱠᱟᱱᱟ ᱢᱮᱱ ᱠᱟᱛᱷᱟ᱾ ᱛᱚ ᱡᱟᱦᱟᱸ ᱛᱤᱱᱟᱹᱜ ᱠᱩᱲᱤ ᱠᱚ ᱪᱷᱟᱹᱰᱣᱤ ᱠᱟᱱᱟ, ᱟᱠᱚᱣᱟᱜ ᱚᱲᱟᱜ ᱵᱷᱤᱛᱨᱤ ᱨᱮ ᱪᱮᱫ ᱦᱩᱭ ᱠᱟᱱᱟ, ᱚᱱᱟ ᱫᱚ ᱚᱠᱚᱭ ᱦᱚᱸ ᱵᱟᱵᱚ ᱵᱟᱲᱟᱭᱟ, ᱚᱠᱚᱭ ᱦᱚᱸ ᱵᱟᱵᱚ ᱧᱮᱞ ᱠᱟᱜᱼᱟ᱾ ᱡᱟᱦᱟᱸ ᱛᱤᱱᱟᱹᱜ ᱵᱤᱪᱟᱹᱨ ᱟᱪᱟᱨ ᱠᱚ ᱡᱩᱫᱤ ᱫᱩᱲᱩᱵᱚᱜ ᱠᱷᱟᱱ, ᱞᱟᱹᱭ ᱥᱚᱫᱚᱨ ᱠᱟᱛᱷᱟ ᱛᱮᱜᱮ ᱡᱟᱦᱟᱱᱟᱜ ᱵᱚᱱ ᱵᱟᱲᱟᱭ ᱠᱟᱜᱼᱟ ᱵᱚᱱ, ᱟᱨ ᱚᱱᱟ ᱦᱤᱥᱟᱹᱵ ᱛᱮᱜᱮ ᱟᱵᱚ ᱫᱚᱵᱚᱱ ᱡᱚᱡᱽ ᱠᱚᱣᱟ ᱵᱚᱱ᱾ ᱛᱚ ᱚᱱᱟ ᱪᱟᱞᱟᱣᱮᱱᱟ, ᱚᱱᱟ ᱢᱤᱫᱴᱟᱝ ᱠᱟᱛᱷᱟ᱾ ᱡᱚᱠᱷᱚᱱ ᱢᱤᱫᱴᱟᱝ ᱠᱩᱲᱤ ᱦᱚᱯᱚᱱ ᱴᱳᱴᱟᱞᱤ ᱯᱩᱨᱟᱹ ᱜᱚᱴᱟ ᱯᱟᱥᱴᱟ ᱥᱮᱱ ᱠᱷᱚᱱᱟᱜ ᱱᱟᱦᱟᱜ ᱮ ᱫᱤᱥᱟᱹ ᱦᱟᱨᱟ ᱪᱟᱵᱟᱜᱼᱟᱭ ᱠᱤ ᱚᱱᱟ ᱚᱲᱟᱜ ᱨᱮ ᱟᱨ ᱛᱟᱦᱮᱸ ᱜᱮ ᱯᱩᱨᱟᱹ ᱢᱩᱥᱠᱤᱞ ᱩᱛᱟᱹᱨᱟᱭᱟ, ᱩᱱᱟᱹᱜ ᱥᱚᱢᱚᱭ ᱩᱱᱤ ᱚᱱᱟ ᱚᱲᱟᱜ ᱠᱷᱚᱱᱟᱜ ᱥᱟᱦᱟᱜ ᱨᱮᱱᱟᱜ ᱰᱤᱥᱤᱥᱚᱱ ᱮ ᱦᱟᱛᱟᱣᱟ, ᱵᱟᱝ ᱮ ᱪᱷᱟᱹᱰᱣᱤᱜᱼᱟ᱾ ᱛᱚ ᱡᱷᱚᱛᱚ ᱦᱚᱲᱟᱜ ᱜᱮ ᱵᱷᱤᱱᱟᱹ ᱵᱷᱤᱱᱟᱹ ᱥᱴᱳᱨᱤ ᱛᱟᱦᱮᱱᱟ, ᱚᱠᱚᱭᱟᱜ ᱪᱮᱫ ᱞᱮᱠᱟ, ᱚᱠᱚᱭᱤᱡ ᱡᱟᱶᱟᱭ ᱵᱟᱭ ᱜᱟᱱᱚᱜ ᱠᱟᱱᱟ, ᱚᱠᱚᱭ ᱨᱮᱱ ᱯᱷᱮᱢᱮᱞᱤ ᱢᱮᱢᱵᱟᱨ ᱠᱚ ᱴᱚᱨᱪᱚᱨ ᱠᱟᱱᱟ, ᱚᱠᱚᱭ ᱫᱚ ᱱᱟᱦᱟᱜ ᱪᱮᱫ ᱛᱮ ᱵᱟᱭ ᱠᱩᱲᱟᱹᱜ ᱠᱟᱱᱟ, ᱵᱟᱠᱷᱟᱱ ᱚᱠᱚᱭᱟᱜ ᱪᱮᱫ ᱯᱷᱮᱱᱴᱟᱥᱤ ᱛᱟᱦᱮᱸ ᱠᱟᱱᱟ ᱠᱤ ᱱᱚᱣᱟ ᱤᱧᱟᱹᱜ ᱢᱮᱨᱤᱰ ᱞᱟᱭᱤᱯᱷ ᱯᱚᱨᱮ᱾ ᱛᱟᱨᱯᱚᱨᱮ ᱱᱤᱛᱚᱜ ᱱᱚᱣᱟ ᱦᱚᱸ ᱞᱟᱹᱭᱚᱜᱼᱟ ᱠᱤ ᱟᱫᱷᱩᱱᱤᱠ ᱡᱩᱜᱽ ᱨᱮ ᱠᱩᱲᱤ ᱦᱚᱯᱚᱱᱟᱜ ᱦᱚᱸ ᱰᱤᱢᱟᱱᱰ ᱰᱷᱮᱨᱚᱜ ᱠᱟᱱᱟ, ᱢᱟᱱᱮ ᱠᱤᱪᱷᱤ ᱤᱭᱟᱹ ᱨᱮᱱᱟᱜ ᱡᱟᱦᱟᱸ ᱠᱤ ᱦᱟᱥᱵᱮᱱᱰ ᱵᱟᱭ ᱯᱷᱩᱞᱯᱷᱤᱞ ᱫᱟᱲᱮᱭᱟᱜ ᱠᱟᱱᱟ, ᱚᱱᱟ ᱠᱚ ᱤᱫᱤ ᱠᱟᱛᱮ ᱦᱚᱸ᱾ ᱟᱨ ᱛᱟᱨᱯᱚᱨᱮ ᱱᱤᱛᱚᱜ ᱮᱡᱩᱠᱮᱴᱮᱰ ᱮᱱᱟ ᱠᱚ ᱠᱩᱲᱤ ᱦᱚᱯᱚᱱ ᱦᱚᱸ᱾ ᱟᱨ ᱢᱟᱲᱟᱝ ᱫᱚ ᱪᱮᱫ ᱛᱟᱦᱮᱸ ᱠᱟᱱᱟ, ᱚᱱᱞᱤ ᱦᱟᱥᱵᱮᱱᱰ ᱜᱮ ᱠᱟᱢᱟᱣᱮᱫ ᱛᱟᱦᱮᱱᱮ, ᱟᱨ ᱚᱱᱟ ᱛᱮᱜᱮ ᱣᱟᱭᱤᱯᱷ ᱟᱜ ᱠᱚᱨᱛᱚᱵᱽᱵᱚ ᱛᱟᱦᱮᱸ ᱠᱟᱱᱟ ᱚᱲᱟᱜ ᱨᱮᱱᱟᱜ ᱫᱮᱠᱷᱵᱷᱟᱞ᱾ ᱛᱚ ᱢᱤᱫ ᱦᱚᱲᱮ ᱠᱟᱢᱟᱣᱮᱫ ᱛᱟᱦᱮᱱ, ᱢᱤᱫ ᱦᱚᱲ ᱚᱲᱟᱜ ᱫᱩᱣᱟᱹᱨᱮ ᱥᱟᱢᱵᱲᱟᱣᱮᱫ ᱛᱟᱦᱮᱱ᱾ ᱛᱚ ᱚᱱᱟ ᱦᱤᱥᱟᱹᱵ ᱛᱮ ᱢᱮᱱᱮᱡᱮᱫ ᱠᱟᱱ ᱛᱟᱦᱮᱱ ᱟᱹᱠᱤᱱ ᱵᱷᱤᱛᱨᱤ ᱨᱮ᱾ ᱟᱨ ᱡᱟᱦᱟᱱᱟᱜ ᱠᱩᱲᱤ ᱥᱟᱞᱟᱜ ᱵᱟᱹᱲᱤᱡ ᱵᱮᱵᱚᱦᱟᱨ ᱦᱩᱭᱩᱜ ᱠᱟᱱ ᱛᱟᱦᱮᱱ ᱨᱮᱦᱚᱸ ᱩᱱᱤ ᱥᱟᱦᱟᱣ ᱠᱟᱜ ᱠᱟᱱ ᱛᱟᱦᱮᱱ᱾ ᱠᱤᱱᱛᱩ ᱱᱤᱛᱚᱜ ᱫᱚ ᱚᱞᱚᱜ ᱯᱟᱲᱦᱟᱣ ᱮᱱᱟ ᱠᱚ, ᱛᱚ ᱩᱱᱠᱩ ᱠᱚ ᱴᱷᱤᱠᱟᱹ ᱫᱟᱲᱮᱭᱟᱜ ᱠᱟᱱᱟ ᱠᱚ ᱡᱮ ᱤᱧ ᱥᱟᱞᱟᱜ ᱱᱚᱣᱟ ᱡᱤᱱᱤᱥᱴᱟ ᱵᱟᱹᱲᱤᱡ ᱦᱩᱭᱩᱜ ᱠᱟᱱᱟ ᱢᱮᱱᱛᱮ᱾ ᱛᱚ ᱚᱱᱟ ᱠᱷᱮᱛᱨᱚ ᱨᱮ ᱩᱱᱠᱩ ᱚᱯᱳᱡᱮᱜᱼᱟ ᱠᱚ, ᱟᱨ ᱚᱱᱟ ᱦᱚᱸ ᱦᱩᱭ ᱫᱟᱲᱮᱭᱟᱜᱼᱟ ᱢᱤᱫᱴᱟᱝ ᱠᱟᱨᱚᱱ᱾ ᱢᱮᱱᱠᱷᱟᱱ ᱚᱫᱷᱤᱠᱟᱝᱥᱚ ᱠᱷᱮᱛᱨᱚ ᱨᱮ ᱚᱠᱚᱭ ᱠᱩᱲᱤ ᱦᱚᱸ ᱵᱟᱭ ᱠᱷᱚᱡᱚᱜᱼᱟ ᱠᱤ, ᱢᱟᱱᱮ ᱚᱠᱚᱭ ᱠᱩᱲᱤ ᱦᱚᱸ ᱪᱷᱟᱹᱰᱣᱤᱭᱚᱜ ᱞᱟᱹᱜᱤᱫ ᱫᱚ ᱵᱟᱭ ᱡᱟᱶᱟᱭᱚᱜᱼᱟ, ᱢᱮᱱ ᱠᱟᱛᱷᱟ ᱦᱩᱭᱩᱜ ᱠᱟᱱᱟ᱾ ᱟᱨ ᱡᱩᱫᱤ ᱪᱷᱟᱹᱰᱣᱤᱭᱚᱜ ᱞᱟᱹᱜᱤᱫ ᱠᱷᱟᱱ ᱫᱚ ᱦᱩᱱᱟᱹᱝ ᱱᱮᱛᱟᱨ ᱢᱟ ᱢᱟᱱᱮ ᱞᱚᱵᱷ ᱞᱟᱭᱤᱯᱷ ᱩᱱᱟᱹᱜ ᱠᱚ ᱤᱭᱟᱹᱭᱮᱫᱼᱟ ᱠᱚ, ᱵᱚᱭᱯᱷᱨᱮᱱᱰ ᱵᱚᱭᱯᱷᱨᱮᱱᱰ ᱚᱱᱟ ᱪᱚᱠᱠᱚᱨ ᱨᱮ ᱛᱟᱦᱮᱸ ᱠᱚᱜ ᱦᱩᱱᱟᱹᱝ᱾ ᱡᱟᱶᱟᱭ ᱫᱚ ᱛᱤᱥ ᱨᱮᱦᱚᱸ ᱚᱠᱚᱭ ᱟᱡᱟᱫ ᱛᱟᱦᱮᱱ ᱥᱟᱱᱟᱭᱮ ᱩᱱᱤ ᱫᱚ ᱡᱟᱶᱟᱭ ᱨᱮᱱᱟᱜ ᱥᱤᱠᱲᱤ ᱨᱮ ᱵᱟᱭ ᱛᱚᱞᱚᱜᱼᱟᱭ ᱛᱤᱥ ᱨᱮᱦᱚᱸ᱾ ᱛᱚ ᱡᱩᱫᱤ ᱢᱤᱫᱴᱟᱝ ᱠᱩᱲᱤ ᱦᱚᱯᱚᱱ ᱡᱟᱶᱟᱭᱮᱱᱟᱭ, ᱛᱚ ᱩᱱᱤ ᱥᱚᱝᱥᱟᱨ ᱨᱮᱱᱟᱜ ᱢᱚᱱᱮ ᱢᱮᱱᱟᱜ ᱛᱟᱭ ᱠᱷᱟᱹᱛᱤᱨ ᱜᱮ ᱡᱟᱶᱟᱭᱮᱱᱟᱭ᱾ ᱟᱨ ᱚᱠᱚᱭ ᱠᱩᱲᱤ ᱦᱚᱯᱚᱱ ᱦᱚᱸ ᱛᱤᱥ ᱨᱮᱦᱚᱸ ᱵᱟᱠᱚ ᱩᱭᱦᱟᱹᱨ ᱠᱟᱜᱼᱟ ᱠᱚ ᱡᱮ ᱤᱧᱤᱧ ᱡᱟᱶᱟᱭᱚᱜ ᱠᱟᱹᱱᱟᱹᱧ ᱪᱷᱟᱹᱰᱣᱤᱭᱚᱜ ᱞᱟᱹᱜᱤᱫ, ᱦᱮᱸ ᱥᱮ? ᱛᱚ ᱢᱤᱢᱤᱫ ᱡᱚᱠᱷᱟ ᱯᱚᱨᱤᱥᱛᱷᱤᱛᱤ ᱱᱚᱝᱠᱟ ᱜᱚᱫᱚᱜᱼᱟ ᱟᱨ ᱯᱷᱮᱢᱮᱞᱤ ᱨᱮ ᱱᱚᱝᱠᱟ ᱱᱚᱝᱠᱟ ᱥᱤᱪᱩᱭᱮᱥᱚᱱ ᱦᱚᱸ ᱠᱨᱤᱭᱮᱴᱚᱜᱼᱟ᱾ ᱛᱚ ᱚᱱᱟ ᱠᱚ ᱤᱫᱤ ᱠᱟᱛᱮ ᱠᱚ ᱪᱷᱟᱹᱰᱩᱭᱚᱜ ᱠᱟᱱᱟ ᱠᱚ, ᱪᱷᱟᱹᱰᱩᱭ ᱨᱮᱴ ᱦᱚᱸ ᱵᱟᱲᱦᱟᱜ ᱠᱟᱱᱟ᱾ ᱛᱚ ᱤᱧᱟᱹᱜ ᱛᱷᱤᱝᱠᱤᱝ ᱢᱟ ᱤᱧ ᱢᱟᱧ ᱥᱮᱭᱟᱨ ᱠᱮᱜᱼᱟ ᱟᱯᱮ ᱠᱚ ᱥᱟᱶ᱾ ᱟᱨ ᱢᱤᱫᱴᱟᱝ ᱠᱟᱛᱷᱟ ᱦᱚᱸ, ᱱᱚᱣᱟ ᱠᱟᱛᱷᱟ ᱦᱚᱸ ᱥᱟᱹᱨᱤ ᱜᱮᱭᱟ ᱠᱤ ᱠᱩᱲᱤ ᱦᱚᱯᱚᱱ ᱫᱚ ᱢᱟᱱᱮ ᱨᱮᱸᱜᱮᱡ ᱛᱮᱸᱜᱮᱡ ᱟᱛᱮ ᱨᱮᱦᱚᱸ ᱠᱤ ᱡᱟᱦᱟᱸ ᱠᱚᱥᱴᱚ ᱦᱟᱨᱠᱮᱛ ᱥᱟᱦᱟᱣ ᱛᱮ ᱨᱮᱦᱚᱸ, ᱛᱤᱱᱟᱹᱜ ᱵᱷᱳᱨ ᱡᱟᱶᱟᱭ ᱚᱲᱟᱜ ᱨᱮᱢ ᱛᱟᱦᱮᱱᱟ, ᱤᱱᱟᱹᱜ ᱵᱷᱳᱨ ᱜᱮ ᱟᱢ ᱥᱮᱯᱴᱤ ᱨᱮᱢ ᱛᱟᱦᱮᱱᱟ᱾ ᱢᱤᱫᱴᱟᱝ ᱥᱳᱥᱟᱭᱴᱤ ᱨᱮ ᱢᱟᱱᱮ ᱵᱮᱥ ᱱᱚᱡᱚᱨᱤᱭᱟ ᱛᱮᱠᱚ ᱧᱮᱞ ᱢᱮᱭᱟ ᱠᱚ, ᱟᱢ ᱤᱫᱤᱭᱟᱛᱮ, ᱟᱢᱟᱜ ᱠᱮᱨᱮᱠᱴᱟᱨ ᱤᱫᱤᱭᱟᱛᱮ ᱦᱚᱲ ᱚᱱᱠᱟ ᱵᱮᱵᱟᱹᱲᱤᱡ ᱵᱟᱠᱚ ᱢᱮᱱᱟᱠᱚ᱾ ᱢᱮᱱᱠᱷᱟᱱ ᱟᱢ ᱵᱮᱥ ᱛᱟᱦᱮᱱ ᱛᱩᱞᱩᱡ ᱦᱚᱸ ᱡᱩᱫᱤ ᱯᱚᱨᱤᱵᱟᱨ ᱨᱮᱱᱟᱜ ᱦᱟᱨᱠᱮᱛ ᱥᱟᱥᱮᱛ ᱦᱟᱱᱟ ᱱᱚᱣᱟ ᱥᱟᱦᱟᱣ ᱛᱮ ᱵᱟᱢ ᱛᱟᱦᱮᱸ ᱫᱟᱲᱮᱭᱟᱜ ᱠᱷᱟᱹᱛᱤᱨ ᱟᱢᱟᱜ ᱪᱷᱟᱹᱰᱩᱭᱮᱱᱟᱢ, ᱵᱟᱝᱠᱷᱟᱱ ᱚᱱᱟ ᱚᱲᱟᱜ ᱫᱩᱣᱟᱹᱨᱮᱢ ᱵᱟᱹᱜᱤ ᱠᱮᱫ ᱛᱮ ᱟᱢᱮᱢ ᱡᱩᱫᱟᱹᱭᱮᱱᱟ, ᱤᱱᱟᱹ ᱠᱷᱟᱱ ᱫᱚ ᱱᱚᱣᱟ ᱟᱵᱚ ᱥᱳᱥᱟᱭᱴᱤ ᱨᱮᱱᱟᱜ ᱢᱮᱱᱴᱟᱞᱤᱴᱤ ᱜᱮ ᱤᱱᱠᱟᱹᱱᱟ ᱠᱤ ᱟᱢᱟᱜ ᱠᱮᱨᱮᱠᱴᱟᱨ ᱠᱚ ᱡᱚᱡᱟᱠᱚ᱾ ᱟᱨ ᱚᱸᱰᱮ ᱢᱟᱱᱮ ᱚᱱᱟ ᱠᱷᱟᱹᱛᱤᱨ ᱜᱮᱠᱚ ᱞᱟᱹᱭᱟ, ᱪᱷᱟᱹᱰᱩᱭᱮᱱ ᱯᱚᱨᱮ ᱠᱷᱚᱱ ᱜᱮ ᱠᱩᱲᱤᱭᱟᱜ ᱵᱚᱨᱵᱟᱫᱤ ᱫᱚ ᱥᱴᱟᱨᱴᱚᱜᱼᱟ᱾ ᱪᱮᱫᱟᱜ ᱥᱮ ᱟᱢ ᱥᱟᱞᱟᱜ ᱪᱮᱫ ᱜᱷᱚᱴᱟᱣ ᱠᱟᱱᱟ, ᱪᱮᱫ ᱞᱮᱠᱟ ᱥᱤᱪᱩᱭᱮᱥᱚᱱ ᱠᱷᱟᱹᱛᱤᱨ ᱟᱢ ᱚᱸᱰᱮ ᱠᱷᱚᱱᱟᱜ ᱮᱢ ᱪᱷᱟᱹᱰᱩᱭ ᱠᱟᱱᱟ, ᱚᱱᱟ ᱵᱟᱲᱟᱭ ᱨᱮᱱᱟᱜ ᱚᱠᱚᱭᱟᱜ ᱦᱚᱸ ᱤᱪᱪᱷᱟ ᱵᱟᱭ ᱛᱟᱦᱮᱱ ᱛᱟᱠᱚᱣᱟ ᱠᱤ ᱥᱤᱢᱯᱟᱹᱛᱤ ᱚᱠᱚᱭ ᱦᱚᱸ ᱵᱟᱠᱚ ᱮᱢᱟᱢᱟ᱾ ᱢᱮᱱᱠᱷᱟᱱ ᱟᱢᱟᱜ ᱠᱮᱨᱮᱠᱴᱟᱨ ᱨᱮᱱᱟᱜ ᱫᱷᱟᱹᱡᱤᱭᱟ ᱫᱚᱠᱚ ᱩᱰᱟᱹᱣ ᱜᱮᱛᱟᱢᱟ᱾ ᱟᱨ ᱟᱹᱰᱤᱜᱟᱱ ᱠᱩᱲᱤ ᱦᱚᱯᱚᱱ ᱢᱟᱱᱮ ᱰᱤᱵᱷᱳᱨᱥ ᱯᱚᱨᱮ ᱚᱱᱟ ᱠᱷᱟᱹᱛᱤᱨ ᱜᱮ ᱵᱟᱹᱲᱤᱡ ᱰᱟᱦᱟᱨ ᱠᱚ ᱤᱭᱟᱹᱭᱟᱠᱚ᱾ ᱪᱮᱫᱟᱜ ᱥᱮ ᱟᱠᱚ ᱱᱩᱱᱟᱹᱜ ᱛᱟᱱᱟ ᱠᱚ ᱟᱸᱡᱚᱢᱟᱠᱚ, ᱱᱩᱱᱟᱹᱜ ᱛᱟᱱᱟ ᱠᱚ ᱟᱸᱡᱚᱢᱟᱠᱚ, ᱛᱚ ᱱᱚᱝᱠᱟ ᱢᱚᱱᱮ ᱨᱮ ᱦᱮᱡ ᱟᱠᱚᱣᱟ ᱠᱤ ᱱᱤᱝᱠᱟᱹ ᱛᱮᱦᱚᱸ ᱛᱚ ᱤᱧ ᱢᱟᱧ ᱪᱷᱟᱹᱰᱩᱭ ᱠᱟᱱᱟ, ᱮᱠ ᱨᱮ ᱢᱤᱫᱴᱟᱝ ᱴᱷᱟᱯᱯᱟ ᱵᱟᱠᱚ ᱞᱟᱹᱭᱟ ᱥᱮ, ᱢᱤᱫᱴᱟᱝ ᱫᱟᱜᱽ ᱞᱟᱜᱟᱣ ᱦᱩᱭ ᱟᱹᱫᱤᱧᱟ ᱤᱧᱟᱹᱜ ᱠᱮᱨᱮᱠᱴᱟᱨ ᱨᱮ᱾ ᱛᱚ ᱫᱟᱜᱽ ᱨᱮᱦᱚᱸᱧ ᱵᱷᱩᱞ ᱨᱮᱦᱚᱸᱧ ᱟᱫᱚ ᱪᱮᱫ ᱱᱤᱛᱚᱜ ᱫᱚ, ᱦᱮᱸ ᱥᱮ? ᱛᱚ ᱥᱤᱢᱯᱟᱹᱛᱤ ᱮᱢ ᱫᱚᱨᱠᱟᱨ᱾ ᱡᱩᱫᱤ ᱢᱤᱫᱴᱟᱝ ᱰᱤᱵᱷᱳᱨᱥᱤ ᱢᱮᱱᱟᱭᱟ, ᱩᱱᱤ ᱟᱨ ᱫᱩᱥᱨᱟᱹ ᱛᱮ ᱚᱱᱠᱟ ᱥᱴᱮᱵᱚᱞ ᱛᱤᱸᱜᱩ ᱨᱩᱣᱟᱹᱲ ᱞᱟᱹᱜᱤᱫ, ᱥᱚᱢᱟᱡᱽ ᱨᱮ ᱢᱤᱫᱴᱟᱝ ᱵᱮᱥ ᱤᱭᱟᱹᱨᱮ ᱛᱟᱦᱮᱱ ᱞᱟᱹᱜᱤᱫ ᱛᱮ ᱟᱵᱚ ᱥᱟᱢᱟᱡᱤᱠ, ᱢᱟᱱᱮ ᱡᱟᱦᱟᱸ ᱛᱤᱱᱟᱹᱜ ᱥᱟᱢᱟᱡᱤᱠ ᱦᱚᱲ ᱢᱮᱱᱟᱜ ᱵᱚᱱᱟ, ᱩᱱᱤ ᱦᱚᱸ ᱥᱤᱢᱯᱟᱹᱛᱤ ᱮᱢ ᱫᱚᱨᱠᱟᱨ᱾ ᱟᱨ ᱱᱚᱝᱠᱟ ᱡᱷᱚᱛᱚ ᱦᱚᱲ ᱛᱮ ᱡᱩᱫᱤᱢ ᱛᱟᱦᱟᱲ ᱵᱤᱦᱟᱹᱲᱮᱢ ᱨᱚᱲᱮᱭᱟ, ᱤᱱᱟᱹ ᱠᱷᱟᱱ ᱫᱚ ᱩᱱᱤ ᱟᱨ ᱩᱯᱟᱭ ᱵᱟᱭ ᱛᱟᱦᱮᱱ ᱛᱟᱭᱟ ᱥᱚᱢᱟᱡᱽ ᱨᱮ ᱟᱨ ᱥᱚᱢᱟᱡᱽ ᱨᱮᱱ ᱦᱚᱲ ᱥᱟᱞᱟᱜ ᱢᱮᱥᱟ ᱠᱟᱛᱮ ᱛᱟᱦᱮᱱ ᱨᱮᱱᱟᱜ᱾ ᱩᱱᱤ ᱵᱟᱫᱽᱫᱷᱚ ᱛᱮ ᱚᱱᱠᱟᱜᱮ ᱦᱟᱱᱟ ᱱᱚᱣᱟ ᱪᱮᱫ ᱠᱚᱪᱚᱭ ᱠᱟᱹᱢᱤᱭᱟ᱾ ᱟᱡ ᱮ ᱠᱷᱚᱡᱚᱜᱼᱟᱭ ᱠᱤ ᱚᱠᱟᱨᱮ ᱪᱮᱫ ᱞᱮᱠᱟᱛᱮ ᱤᱧ ᱢᱤᱫᱴᱟᱝ ᱟᱥᱨᱟᱧ ᱧᱟᱢ ᱡᱚᱝᱟ, ᱵᱮᱥ ᱛᱤᱧ ᱛᱟᱦᱮᱱᱟ᱾ ᱛᱚ ᱚᱱᱟ ᱠᱷᱟᱹᱛᱤᱨ ᱛᱮ ᱚᱱᱠᱟ ᱵᱟᱹᱲᱤᱡ ᱰᱟᱦᱟᱨ ᱠᱚ ᱥᱮᱱ ᱠᱚ ᱢᱚᱦᱰᱟᱜ ᱜᱮᱭᱟ ᱠᱚ ᱰᱤᱵᱷᱳᱨᱥ ᱯᱚᱨᱮ ᱫᱚ᱾ ᱛᱚ ᱚᱱᱟ ᱦᱩᱭᱱᱟ᱾ ᱛᱟᱨᱯᱚᱨᱮ ᱠᱟᱛᱷᱟ ᱦᱩᱭᱩᱜ ᱠᱟᱱᱟ ᱨᱤᱜᱨᱮᱴ᱾ ᱨᱤᱜᱨᱮᱴ ᱟᱹᱰᱤ ᱢᱟᱨᱟᱝ ᱡᱤᱱᱤᱥ ᱠᱟᱱᱟ᱾ ᱡᱚᱠᱷᱚᱱ ᱟᱵᱚ ᱢᱤᱫᱴᱟᱝ ᱡᱤᱱᱤᱥ ᱠᱷᱚᱱᱟᱜ ᱵᱚᱱ ᱥᱟᱦᱟᱜᱼᱟ ᱥᱮ, ᱩᱱᱟᱹᱜ ᱥᱚᱢᱚᱭ ᱫᱚ ᱢᱟᱱᱮ ᱡᱟᱦᱟᱸ ᱞᱮᱠᱟ ᱵᱟᱠᱚ ᱞᱟᱹᱭᱟᱠᱚ ᱥᱮ, ᱯᱨᱮᱡᱮᱱᱴ ᱮᱢ ᱛᱟᱦᱮᱱ ᱠᱷᱟᱱ ᱩᱱᱤ ᱦᱚᱲ ᱥᱟᱞᱟᱜ, ᱩᱱᱤ ᱟᱢ ᱥᱟᱞᱟᱜ ᱡᱟᱦᱟᱸ ᱞᱮᱠᱟᱭ ᱵᱤᱦᱮᱵᱽ ᱫᱟᱭ, ᱚᱱᱟ ᱦᱤᱥᱟᱹᱵ ᱛᱮ ᱟᱡᱟᱜ ᱵᱟᱹᱲᱤᱡ ᱜᱩᱱ ᱠᱚᱢ ᱧᱮᱞ ᱧᱟᱢᱟ᱾ ᱢᱮᱱᱠᱷᱟᱱ ᱡᱚᱠᱷᱚᱱ ᱩᱱᱤ ᱦᱚᱲ ᱠᱷᱚᱱᱟᱜ ᱟᱹᱰᱤ ᱥᱟᱺᱜᱤᱧ ᱨᱮᱢ ᱛᱟᱦᱮᱱᱟ, ᱥᱟᱦᱟ ᱨᱮᱢ ᱛᱟᱦᱮᱱᱟ, ᱛᱚ ᱩᱱᱟᱹᱜ ᱥᱚᱢᱚᱭ ᱚᱱᱟ ᱤᱯᱷᱮᱠᱴ ᱵᱟᱭ ᱯᱟᱲᱟᱣ ᱟᱢᱟ ᱡᱮ ᱪᱮᱫ ᱞᱮᱠᱟ ᱟᱢ ᱥᱟᱞᱟᱜ ᱵᱮᱵᱷᱟᱨ ᱦᱩᱭᱩᱜ ᱠᱟᱱ ᱛᱟᱦᱮᱸᱫ, ᱚᱱᱟ ᱠᱚᱫᱚᱢ ᱦᱤᱲᱤᱧᱟ᱾ ᱟᱨ ᱟᱢ ᱩᱭᱦᱟᱹᱨᱟᱢ ᱠᱤ ᱦᱚᱸ ᱢᱟᱱᱮ ᱱᱚᱝᱠᱟᱭ ᱛᱟᱦᱮᱸ ᱠᱟᱱ ᱨᱮᱦᱚᱸ ᱡᱟ ᱦᱚᱛᱚ ᱤᱧᱟᱹᱜ ᱥᱚᱝᱥᱟᱨ ᱛᱟᱦᱮᱸ ᱠᱟᱱᱟ, ᱤᱧ ᱢᱤᱫᱴᱟᱝ ᱡᱟᱭᱜᱟ ᱨᱮᱧ ᱛᱟᱦᱮᱸ ᱠᱟᱱᱟ, ᱥᱮᱯᱴᱤ ᱨᱤᱧ ᱛᱟᱦᱮᱸ ᱠᱟᱱᱟ᱾ ᱛᱚ ᱚᱱᱠᱟ ᱡᱩᱫᱤ ᱡᱟᱦᱟᱸ ᱛᱤᱥᱚᱜ ᱜᱮ ᱩᱭᱦᱟᱹᱨ ᱦᱤᱡᱩᱜᱼᱟ ᱥᱮ, ᱛᱚ ᱩᱭᱦᱟᱹᱨᱚᱜ ᱯᱮ ᱠᱤ ᱢᱟᱱᱮ ᱪᱮᱫ ᱠᱟᱨᱚᱱ ᱤᱫᱤ ᱠᱟᱛᱮ ᱤᱧᱤᱧ ᱪᱷᱟᱹᱰᱩᱭᱮᱱᱟ, ᱚᱱᱟ ᱠᱟᱨᱚᱱ ᱫᱚ ᱩᱭᱦᱟᱹᱨ ᱫᱚᱦᱚ ᱠᱟᱜ ᱯᱮ᱾ ᱡᱩᱫᱤ ᱟᱡᱟᱜ ᱢᱟᱱᱮ ᱠᱤᱪᱷᱤ ᱫᱚ ᱢᱟᱹᱱᱢᱤᱭᱟᱜ ᱵᱮᱥ ᱜᱩᱱ ᱦᱚᱸ ᱛᱟᱦᱮᱱ ᱜᱮᱭᱟ ᱥᱮ, ᱟᱢ ᱥᱟᱞᱟᱜ ᱡᱟᱦᱟᱸᱭ ᱛᱟᱦᱮᱸ ᱠᱟᱱᱟᱭ, ᱛᱚ ᱩᱱᱤᱭᱟᱜ ᱡᱩᱫᱤ ᱵᱮᱥ ᱜᱩᱱ ᱜᱮᱢ ᱩᱭᱦᱟᱹᱨᱟ, ᱛᱚᱠᱷᱟᱱ ᱫᱚ ᱟᱹᱰᱤ ᱨᱤᱜᱨᱮᱴ ᱟᱢ᱾ ᱢᱮᱱᱠᱷᱟᱱ ᱟᱢ ᱪᱮᱫ ᱠᱷᱟᱹᱛᱤᱨᱮᱢ ᱪᱷᱟᱹᱰᱩᱭ ᱠᱟᱱᱟ, ᱚᱱᱟ ᱠᱟᱨᱚᱱ ᱢᱟ ᱟᱢᱜᱮᱢ ᱵᱟᱲᱟᱭᱟ᱾ ᱟᱨ ᱤᱜᱳ ᱞᱟᱹᱜᱤᱫ ᱫᱚ ᱛᱤᱥ ᱨᱮᱦᱚᱸ ᱪᱷᱟᱹᱰᱩᱭᱚᱜ ᱠᱟᱛᱷᱟ ᱫᱚ ᱵᱟᱝ ᱠᱟᱱᱟ, ᱱᱤᱡᱮᱨ ᱤᱜᱳ ᱥᱟᱴᱤᱥᱯᱷᱟᱭ ᱞᱟᱹᱜᱤᱫ ᱫᱚ᱾ ᱡᱩᱫᱤ ᱥᱟᱹᱨᱤᱜᱮ ᱟᱢ ᱩᱪᱤᱛ ᱦᱚᱨ ᱨᱮ ᱢᱮᱱᱟᱜ ᱢᱮᱭᱟ ᱟᱨ ᱥᱟᱹᱨᱤᱜᱮ ᱥᱚᱛ ᱢᱟᱨᱜᱽ ᱨᱮ ᱢᱮᱱᱟᱜ ᱢᱮᱭᱟ, ᱤᱱᱟᱹ ᱯᱚᱨᱮ ᱟᱢ ᱪᱷᱟᱹᱰᱩᱭ ᱠᱟᱱᱟᱢ, ᱢᱟᱱᱮ ᱢᱤᱫᱴᱟᱝ ᱥᱚᱦᱚᱱ ᱥᱚᱠᱛᱤ ᱛᱟᱵᱚᱱ ᱛᱟᱦᱮᱱᱟ ᱥᱮ, ᱚᱱᱟ ᱥᱚᱦᱚᱱ ᱥᱚᱠᱛᱤ ᱵᱟᱦᱨᱮ ᱠᱟᱱ ᱠᱷᱟᱹᱛᱤᱨ ᱠᱟᱛᱷᱟ, ᱢᱟᱱᱮ ᱟᱢᱟᱜ ᱥᱟᱦᱟᱣ ᱥᱚᱠᱛᱤ ᱠᱷᱚᱱᱟᱜ ᱡᱟᱹᱥᱛᱤ ᱠᱚ ᱴᱟᱨᱪᱟᱨ ᱟᱠᱟᱫ ᱢᱮ ᱠᱷᱟᱹᱛᱤᱨᱮᱢ ᱪᱷᱟᱹᱰᱩᱭᱚᱜ ᱠᱟᱱᱟ᱾ ᱠᱤᱝᱵᱟ ᱢᱤᱢᱤᱫᱴᱟᱝ ᱱᱚᱝᱠᱟ ᱜᱷᱚᱴᱚᱱᱟ ᱢᱮᱱᱟᱜᱼᱟ, ᱡᱟᱦᱟᱸ ᱠᱚ ᱠᱤ ᱥᱟᱦᱟᱣ ᱠᱟᱛᱷᱟ ᱵᱟᱝᱟ, ᱚᱱᱠᱟᱱᱟᱜ ᱜᱷᱚᱴᱚᱱᱟ ᱜᱷᱚᱴᱟᱣ ᱟᱠᱟᱱ ᱠᱷᱟᱹᱛᱤᱨ ᱟᱢᱟᱜ ᱞᱟᱭᱤᱯᱷ ᱨᱮ ᱩᱱᱤ ᱦᱚᱲ ᱴᱷᱮᱱ ᱠᱷᱚᱱᱟᱜ ᱮᱢ ᱥᱟᱦᱟᱜ ᱠᱟᱱᱟ, ᱛᱚᱠᱷᱟᱱ ᱫᱚ ᱨᱤᱜᱨᱮᱴ ᱨᱮᱱᱟᱜ ᱪᱮᱫ ᱦᱚᱸ ᱢᱟᱱᱮ ᱤᱭᱟᱹ ᱫᱚᱦᱚ ᱠᱟᱛᱷᱟ ᱵᱟᱝᱟ᱾ ᱟᱨ ᱞᱟᱥᱴ ᱨᱮᱱᱟᱜ ᱟᱹᱰᱤ ᱢᱟᱨᱟᱝ ᱠᱟᱛᱷᱟ, ᱟᱹᱰᱤᱜᱟᱱ ᱵᱤᱴᱤ ᱛᱟᱠᱚ ᱠᱚ ᱠᱩᱞᱤ ᱠᱟᱹᱫᱤᱧᱟ ᱡᱮ ᱫᱤᱫᱤ, ᱢᱟᱱᱮ ᱡᱩᱫᱤ ᱢᱮᱨᱤᱰ ᱞᱟᱭᱤᱯᱷ ᱨᱮ ᱱᱚᱝᱠᱟᱱ ᱱᱚᱝᱠᱟᱱ ᱯᱨᱚᱵᱞᱮᱢ ᱠᱚ ᱦᱩᱭᱩᱜ ᱠᱟᱱᱟ, ᱛᱚᱠᱷᱟᱱ ᱫᱚ ᱪᱷᱟᱹᱰᱩᱭᱚᱜ ᱠᱟᱛᱷᱟ ᱥᱮ ᱵᱟᱝ ᱠᱟᱱᱟ? ᱛᱚ ᱧᱮᱞ ᱯᱮ, ᱢᱮᱨᱤᱰ ᱞᱟᱭᱤᱯᱷ ᱨᱮ ᱡᱩᱫᱤ ᱟᱢᱟᱜ ᱟᱹᱰᱤ ᱡᱳᱨ ᱜᱮ ᱞᱟᱭᱤᱯᱷ ᱨᱮ ᱯᱨᱚᱵᱞᱮᱢ ᱦᱤᱡᱩᱜ ᱠᱟᱱ ᱛᱟᱢᱟ ᱟᱨ ᱚᱸᱰᱮ ᱟᱢ ᱛᱟᱦᱮᱸ ᱜᱮ ᱵᱟᱢ ᱫᱟᱲᱮᱭᱟᱜ ᱞᱮᱠᱟᱢ ᱵᱩᱡᱷᱟᱹᱣᱮᱫᱼᱟ, ᱢᱟᱱᱮ ᱩᱱᱟᱹᱜ ᱢᱟᱨᱟᱝ ᱢᱟᱨᱟᱝ ᱯᱨᱚᱵᱞᱮᱢ ᱡᱟᱦᱟᱸ ᱠᱤ ᱢᱤᱫ ᱦᱚᱲ ᱯᱷᱮᱥ ᱨᱮᱱᱟᱜ ᱢᱟᱱᱮ ᱥᱟᱦᱟᱣ ᱨᱮᱱᱟᱜ ᱫᱟᱲᱮ ᱵᱟᱝ ᱛᱟᱦᱮᱱ ᱛᱟᱭᱟ, ᱛᱚ ᱚᱱᱠᱟᱱ ᱠᱷᱮᱛᱨᱚ ᱨᱮᱫᱚ ᱟᱢᱟᱜ ᱥᱤᱪᱩᱭᱮᱥᱚᱱ ᱫᱚ ᱟᱢ ᱜᱮ ᱵᱮᱥᱮᱢ ᱵᱟᱲᱟᱭᱟ ᱡᱮ ᱟᱢᱟᱜ ᱥᱤᱪᱩᱭᱮᱥᱚᱱ ᱪᱮᱫ ᱠᱟᱱᱟ᱾ ᱦᱚᱲᱮᱢ ᱞᱟᱹᱭᱟᱭ ᱛᱮ ᱦᱚᱲ ᱵᱮᱥ ᱥᱟᱡᱮᱥᱚᱱ ᱦᱚᱸ ᱵᱟᱭ ᱮᱢ ᱫᱟᱲᱮᱭᱟᱢᱟᱭ ᱠᱤ ᱢᱤᱫᱴᱟᱝ ᱰᱟᱦᱟᱨ ᱦᱚᱸ ᱵᱮᱥ ᱛᱮ ᱵᱟᱭ ᱩᱫᱩᱜ ᱟᱢᱟᱭ᱾ ᱟᱢᱟᱜ ᱥᱤᱪᱩᱭᱮᱥᱚᱱ ᱟᱢᱮᱢ ᱵᱟᱲᱟᱭᱟ, ᱛᱚ ᱟᱢᱟᱜ ᱢᱚᱱᱮ ᱜᱮ ᱟᱢ ᱵᱮᱥ ᱰᱟᱦᱟᱨ ᱫᱚᱭ ᱩᱫᱩᱜ ᱟᱢᱟᱭ ᱠᱤ ᱚᱠᱟᱢ ᱠᱚᱨᱟᱣ ᱞᱮᱠᱷᱟᱱ ᱴᱷᱤᱠᱟ᱾ ᱟᱫᱚ ᱡᱚᱛᱚ ᱠᱷᱚᱱᱟᱜ ᱯᱷᱟᱥᱴ ᱨᱮᱱᱟᱜ ᱠᱟᱛᱷᱟ ᱦᱩᱭᱩᱜ ᱠᱟᱱᱟ, ᱡᱮᱛᱮ ᱵᱮᱲᱮ ᱵᱤ ᱟᱢ ᱡᱩᱫᱤ ᱪᱷᱟᱹᱰᱩᱭᱚᱜ ᱨᱮᱱᱟᱜ ᱢᱚᱱᱮ ᱨᱮ ᱦᱮᱡ ᱟᱢ ᱠᱟᱱᱟ ᱥᱮ, ᱛᱚᱠᱷᱟᱱ ᱫᱚ ᱟᱢᱟᱜ ᱢᱟᱱᱮ ᱵᱟᱨᱚᱢᱵᱟᱨ ᱚᱱᱟ ᱠᱞᱟᱨᱤᱴᱤ ᱥᱚᱦᱤᱛᱚ ᱠᱩᱞᱤᱭᱮᱢ ᱠᱤ ᱪᱮᱫᱟᱜ, ᱪᱮᱫ ᱠᱷᱟᱹᱛᱤᱨ, ᱪᱮᱫ ᱠᱟᱨᱚᱱ ᱛᱮ, ᱦᱮᱞᱟ? ᱚᱱᱟ ᱢᱟ ᱠᱩᱞᱤ ᱫᱚᱨᱠᱟᱨ ᱠᱟᱱᱟ᱾ ᱚᱱᱟ ᱥᱟᱶᱛᱮ ᱢᱤᱫᱴᱟᱝ ᱥᱴᱮᱵᱩᱞ ᱯᱟᱨᱥᱚᱱ ᱵᱮᱱᱟᱣ ᱛᱮᱜᱮ ᱪᱷᱟᱹᱲᱩᱭᱚᱜ ᱠᱟᱛᱷᱟ ᱠᱟᱱᱟ᱾ ᱡᱮᱢᱚᱱ ᱦᱚᱲ ᱴᱷᱮᱱ ᱟᱨ ᱟᱸᱡᱽᱞᱮ ᱛᱤᱭᱟᱛᱮ ᱟᱞᱚᱢ ᱛᱤᱸᱜᱩᱱᱟ᱾ ᱛᱚ ᱡᱟᱦᱟᱸ ᱛᱤᱱᱟᱹᱜ ᱥᱚᱢᱵᱷᱚᱵᱚᱜᱼᱟ, ᱡᱟᱦᱟᱱᱟᱜ ᱥᱠᱤᱞᱥ ᱠᱚ ᱟᱢ ᱡᱩᱫᱤᱢ ᱪᱮᱫ ᱟᱠᱟᱫᱼᱟ, ᱚᱱᱟ ᱠᱚ ᱪᱮᱫᱚᱜ ᱢᱮ, ᱚᱱᱟ ᱠᱚ ᱟᱨᱦᱚᱸ ᱤᱢᱯᱨᱩᱵᱷ ᱛᱟᱢ᱾ ᱟᱨ ᱫᱤᱥᱚᱢ ᱛᱟᱞᱟᱨᱮ, ᱫᱤᱥᱚᱢ ᱦᱚᱲ ᱤᱭᱟᱹᱨᱮ, ᱢᱟᱱᱮ ᱛᱤᱸᱜᱩ ᱠᱮᱴᱮᱡᱚᱜ ᱢᱮ, ᱚᱱᱟ ᱦᱩᱭᱩᱜ ᱠᱟᱱᱟ ᱠᱟᱛᱷᱟ᱾ ᱢᱟᱱᱮ ᱱᱤᱡᱮ ᱡᱩᱫᱤ ᱱᱤᱡᱮᱨ ᱡᱟᱸᱜᱟ ᱛᱮᱢ ᱛᱤᱸᱜᱩᱱᱟ, ᱡᱚᱢ ᱫᱟᱠᱟᱢ ᱡᱚᱜᱟᱲ ᱫᱟᱲᱮᱭᱟᱜᱼᱟ, ᱤᱱᱟᱹ ᱠᱷᱟᱱ ᱫᱚ ᱦᱚᱲᱟᱜ ᱩᱱᱟᱹᱜ ᱤᱯᱷᱮᱠᱴ ᱵᱟᱝ ᱯᱟᱲᱟᱜᱼᱟ᱾ ᱟᱨ ᱟᱹᱰᱤᱜᱟᱱ ᱜᱷᱚᱴᱚᱱᱟ ᱱᱚᱝᱠᱟ ᱢᱮᱱᱟᱜᱼᱟ, ᱡᱟᱦᱟᱸ ᱠᱤ ᱟᱵᱚ ᱦᱚᱲ ᱵᱟᱵᱚ ᱤᱭᱟᱹ ᱫᱟᱲᱮᱭᱟᱜᱼᱟ᱾ ᱛᱚ ᱪᱚᱞᱚ, ᱡᱟᱦᱟᱸ ᱛᱤᱱᱟᱹᱜ ᱠᱩᱲᱤ ᱠᱚ ᱪᱷᱟᱹᱲᱩᱭᱚᱜ ᱠᱟᱱᱟ, ᱢᱟᱱᱮ ᱡᱷᱚᱛᱚ ᱠᱩᱲᱤ ᱫᱚ ᱱᱟᱦᱟᱜ ᱠᱷᱟᱨᱟᱯ ᱫᱚᱠᱚ ᱵᱟᱝ ᱠᱟᱱᱟ, ᱟᱠᱚ ᱥᱤᱪᱩᱭᱮᱥᱚᱱ ᱜᱮ ᱚᱱᱠᱟ ᱢᱤᱢᱤᱫ ᱡᱚᱠᱷᱟ ᱫᱚᱭ ᱵᱟᱫᱽᱫᱷᱚ ᱠᱚᱣᱟ᱾ ᱟᱨ ᱵᱟᱹᱠᱤ ᱡᱟᱦᱟᱸ ᱠᱚ ᱛᱟᱦᱮᱸᱭᱮᱱᱟ ᱠᱚ, ᱡᱷᱚᱛᱚ ᱦᱚᱲᱟᱜ ᱠᱟᱛᱷᱟ ᱢᱟ ᱵᱟᱵᱚ ᱞᱟᱹᱭ ᱫᱟᱲᱮᱭᱟᱜᱼᱟ᱾ ᱢᱟᱱᱮ ᱯᱨᱚᱛᱮᱠ ᱤᱵᱷᱮᱱᱴ ᱨᱮ, ᱯᱨᱚᱛᱮᱠ ᱤᱭᱟᱹ ᱨᱮᱜᱮ ᱠᱤᱪᱷᱤ ᱵᱮᱥ ᱦᱚᱲ ᱦᱚᱸᱠᱚ ᱛᱟᱦᱮᱱᱟ, ᱠᱤᱪᱷᱤ ᱵᱟᱹᱲᱤᱡ ᱦᱚᱲ ᱦᱚᱸᱠᱚ ᱛᱟᱦᱮᱱᱟ, ᱠᱤᱪᱷᱤ ᱱᱤᱡᱚᱨ ᱥᱣᱟᱨᱛᱷᱚ ᱞᱟᱹᱜᱤᱫ ᱱᱚᱣᱟ ᱰᱤᱥᱤᱥᱚᱱ ᱠᱚ ᱦᱟᱛᱟᱣ ᱟᱠᱟᱫᱼᱟ, ᱠᱤᱪᱷᱤ ᱵᱟᱫᱽᱫᱷᱚ ᱟᱛᱮ ᱠᱚ ᱦᱟᱛᱟᱣ ᱟᱠᱟᱫᱼᱟ ᱠᱚ᱾ ᱛᱚ ᱡᱟᱨ ᱡᱮᱢᱚᱱ ᱥᱴᱳᱨᱤ, ᱡᱚᱛᱚ ᱦᱚᱲᱟᱜ ᱵᱷᱤᱱᱟᱹ ᱵᱷᱤᱱᱟᱹ ᱜᱮᱭᱟ᱾ ᱟᱨ ᱢᱤᱢᱤᱫᱴᱟᱝ ᱤᱭᱟᱹ ᱨᱮᱫᱚ ᱤᱧ ᱫᱚ ᱱᱚᱣᱟᱧ ᱞᱟᱹᱭᱟ, ᱡᱩᱫᱤ ᱥᱟᱹᱨᱤᱜᱮ ᱟᱯᱮᱭᱟᱜ ᱞᱟᱭᱤᱯᱷ ᱩᱱᱟᱹᱝ ᱠᱚᱥᱴᱚ ᱫᱟᱭᱚᱠ ᱠᱟᱱᱟ, ᱦᱮᱸᱥᱮ, ᱛᱚ ᱤᱱᱟᱹ ᱠᱷᱟᱱ ᱫᱚ ᱚᱱᱠᱟ ᱱᱚᱨᱚᱠ ᱨᱮ ᱡᱤᱵᱚᱱ ᱠᱷᱟᱸᱰᱟᱣ ᱚᱯᱮᱠᱷᱟ ᱪᱷᱟᱹᱲᱩᱭᱚᱜ ᱜᱮ ᱵᱷᱟᱹᱜᱤᱭᱟ᱾ ᱟᱨ ᱪᱮᱫᱟᱜ ᱫᱤᱱᱟᱹᱢ ᱦᱤᱞᱳᱜ ᱠᱟᱹᱴᱤᱡ ᱠᱟᱹᱴᱤᱡ ᱛᱮᱢ ᱟᱛᱨᱟ ᱜᱩᱡᱩᱜᱼᱟ? ᱥᱮ ᱱᱤᱡᱮ ᱤᱭᱟᱹᱛᱮ ᱪᱷᱟᱹᱲᱩᱭᱟᱛᱮ ᱵᱚᱨᱚᱝ ᱥᱟᱱᱛᱤ ᱨᱮ ᱛᱟᱦᱮᱱ ᱢᱮ, ᱚᱱᱟ ᱦᱩᱭᱱᱟ ᱠᱟᱛᱷᱟ᱾ ᱟᱨ ᱫᱩᱥᱨᱟᱹ ᱠᱟᱛᱷᱟ ᱦᱩᱭᱩᱜ ᱠᱟᱱᱟ, ᱡᱟᱦᱟᱸᱭ ᱠᱚᱯᱮ ᱪᱷᱟᱹᱲᱩᱭᱚᱜ ᱠᱟᱱᱟ, ᱠᱷᱟᱹᱞᱤ ᱪᱷᱟᱹᱲᱩᱭ ᱥᱟᱶ ᱛᱚᱨᱟ ᱡᱟᱶᱟᱭᱚᱜ ᱟᱹᱧ, ᱡᱟᱶᱟᱭᱚᱜ ᱟᱹᱧ, ᱚᱱᱟ ᱛᱤᱥ ᱨᱮᱦᱚᱸ ᱟᱞᱚᱯᱮ ᱩᱭᱦᱟᱹᱨᱟ᱾ ᱪᱮᱫᱟᱜ ᱥᱮ ᱢᱮᱨᱮᱰ ᱞᱟᱭᱤᱯᱷ ᱫᱚ ᱢᱟᱱᱮ ᱢᱤᱫᱴᱟᱝ ᱮᱥᱤᱰ ᱞᱮᱠᱟᱱ ᱡᱤᱱᱤᱥ ᱠᱟᱱ ᱜᱮᱭᱟ᱾ ᱚᱱᱟ ᱫᱚ ᱨᱮᱭᱟᱲ ᱛᱟᱦᱮᱱ ᱨᱮᱦᱚᱸᱢ ᱟᱛᱟᱨᱚᱜ ᱜᱮᱭᱟ ᱟᱨ ᱞᱚᱞᱚ ᱟᱛᱮ ᱨᱮᱦᱚᱸᱢ ᱟᱛᱟᱨᱚᱜ ᱜᱮᱭᱟ᱾ ᱛᱚ ᱢᱤᱫ ᱡᱮᱠᱷᱟ ᱯᱮ ᱮᱠᱥᱯᱮᱨᱤᱭᱮᱱᱥ ᱠᱮᱜᱼᱟ ᱠᱤ ᱢᱮᱨᱮᱰ ᱞᱟᱭᱤᱯᱷ ᱪᱮᱫ ᱠᱟᱱᱟ, ᱟᱨᱦᱚᱸ ᱫᱩᱥᱨᱟᱹ ᱚᱱᱟᱨᱮ ᱠᱷᱟᱸᱡᱚᱜ ᱥᱟᱱᱟ ᱯᱮᱭᱟ, ᱚᱱᱟ ᱫᱚ ᱩᱪᱤᱛ ᱵᱟᱝ ᱠᱟᱱᱟ᱾ ᱦᱚᱸ, ᱢᱮᱨᱮᱰ ᱫᱟᱲᱮᱭᱟᱜᱼᱟ ᱯᱮ ᱫᱩᱥᱨᱟᱹ, ᱢᱮᱱᱠᱷᱟᱱ ᱯᱩᱨᱟᱹ ᱟᱯᱮ ᱥᱴᱮᱵᱩᱞ ᱞᱮᱱ ᱯᱮ, ᱡᱮᱢᱚᱱ ᱚᱠᱚᱭ ᱥᱟᱛᱷ ᱮ ᱮᱢᱟᱢ ᱨᱮᱦᱚᱸ ᱵᱟᱭ ᱮᱢᱟᱢ ᱨᱮᱦᱚᱸ ᱡᱤᱵᱚᱱ ᱥᱟᱨᱟ ᱱᱤᱡᱚᱨᱟᱜ ᱢᱟᱱᱮ ᱡᱷᱚᱛᱚᱱᱟᱜ ᱫᱟᱭᱤᱛᱛᱚ ᱱᱤᱡᱮ ᱦᱟᱛᱟᱣ ᱫᱟᱲᱮᱭᱟᱜ ᱢᱟ ᱯᱮ᱾ ᱛᱟᱯᱚᱨᱮ ᱫᱩᱥᱨᱟᱹ ᱠᱟᱛᱷᱟ ᱦᱩᱭᱩᱜ ᱠᱟᱱᱟ, ᱡᱟᱦᱟᱸᱭ ᱠᱚᱠᱚ ᱞᱟᱹᱭᱮᱫᱼᱟ ᱠᱚ ᱥᱮ ᱤᱭᱟᱹ ᱢᱟᱱᱮ ᱫᱟᱞ ᱛᱚᱞ ᱛᱟᱯᱟᱢ ᱠᱷᱟᱹᱯᱟᱹᱨᱤᱭᱟᱹ ᱥᱟᱦᱟᱣ ᱟᱛᱮ ᱨᱮᱦᱚᱸ ᱛᱟᱦᱮᱸ ᱠᱚᱜ ᱢᱮ, ᱛᱟᱭᱚᱢ ᱛᱮ ᱵᱚᱫᱚᱞᱚᱜᱼᱟ, ᱤᱭᱟᱹᱜᱼᱟ᱾ ᱟᱨ ᱦᱚᱲᱟᱜ ᱞᱟᱹᱭ ᱠᱟᱛᱷᱟ ᱚᱯᱮᱠᱠᱷᱟ ᱱᱤᱡᱮᱛᱮ ᱟᱯᱮ ᱠᱩᱠᱞᱤᱜ ᱯᱮ, ᱩᱱᱤ ᱦᱚᱲ ᱢᱟᱱᱮ ᱱᱤᱱᱟᱹᱜ ᱟᱯᱮ ᱜᱮ ᱵᱮᱥ ᱯᱮ ᱵᱟᱲᱟᱭ ᱠᱟᱭᱟ ᱯᱮ ᱟᱯᱮᱭᱤᱡ ᱯᱟᱨᱴᱱᱟᱨ ᱪᱮᱫ ᱞᱮᱠᱟᱱᱟᱭ᱾ ᱛᱚ ᱩᱱᱤ ᱦᱚᱲᱮ ᱵᱚᱫᱚᱞᱚᱜᱼᱟᱭ ᱥᱮ ᱵᱟᱝᱟ, ᱚᱱᱟ ᱫᱚ ᱟᱯᱮ ᱜᱮᱯᱮ ᱵᱟᱲᱟᱭ ᱫᱟᱲᱮᱭᱟᱜᱼᱟ᱾ ᱛᱟᱨᱯᱚᱨᱮ ᱫᱚᱥᱟᱨ ᱠᱟᱛᱷᱟ ᱦᱩᱭᱩᱜ ᱠᱟᱱᱟ, ᱡᱟᱦᱟᱸᱭ ᱦᱚᱲ ᱟᱢ ᱱᱤᱛᱚᱜ ᱫᱟᱲᱮ ᱛᱟᱦᱮᱱ ᱨᱮ ᱫᱟᱞ ᱛᱚᱞᱮᱫ ᱢᱮᱭᱟᱭ, ᱩᱱᱤ ᱢᱟᱱᱮ ᱟᱫᱷᱟᱱ ᱵᱟᱠᱚ ᱞᱟᱹᱭᱟᱠᱚ ᱥᱮ, ᱱᱤᱛᱚᱜ ᱮᱢ ᱪᱷᱟᱹᱲᱩᱭᱚᱜ ᱠᱟᱱᱟ ᱟᱨ ᱦᱟᱲᱟᱢ ᱵᱩᱲᱦᱤ ᱥᱚᱢᱚᱭ ᱚᱠᱚᱭ ᱡᱚᱜᱟᱣ ᱡᱚᱛᱚᱱ ᱢᱮᱭᱟ? ᱡᱟᱦᱟᱸᱭ ᱦᱚᱲ ᱱᱤᱛᱚᱜ ᱫᱟᱲᱮ ᱛᱟᱦᱮᱱ ᱨᱮ ᱫᱟᱞ ᱛᱚᱞ ᱫᱟᱲᱮᱭᱟᱢ ᱠᱟᱱᱟ, ᱟᱨ ᱪᱮᱫ ᱵᱷᱚᱨᱥᱟ ᱩᱱᱤᱭᱟᱜ ᱯᱮ ᱫᱚᱦᱚᱭᱮᱫᱼᱟ ᱡᱮ ᱦᱟᱲᱟᱢ ᱵᱩᱲᱦᱤ ᱞᱮᱱᱠᱷᱟᱱ ᱵᱤᱱ ᱜᱚᱲᱚ ᱜᱚᱯᱚᱲᱚ ᱟᱛᱮ ᱵᱤᱱ ᱪᱚᱯᱲᱟᱜᱼᱟ ᱢᱮᱱᱛᱮ? ᱩᱱᱤ ᱩᱱ ᱥᱚᱢᱚᱭ ᱦᱚᱸ ᱥᱮᱭ ᱫᱟᱞ ᱛᱚᱞ ᱢᱮ ᱜᱮᱭᱟ᱾ ᱛᱟᱨᱯᱚᱨᱮ ᱛᱟᱦᱮᱱᱟ ᱜᱤᱫᱽᱨᱟᱹ ᱠᱚᱣᱟᱜ ᱠᱟᱛᱷᱟ᱾ ᱜᱤᱫᱽᱨᱟᱹ ᱠᱚ ᱢᱟᱱᱮ ᱱᱮᱛᱟᱨᱟᱜ ᱡᱩᱜᱽ ᱨᱮᱫᱚ ᱚᱠᱚᱭ ᱦᱚᱸ ᱚᱠᱚᱭᱤᱡ ᱦᱚᱸ ᱵᱟᱝ ᱠᱟᱱᱟᱭ, ᱛᱚ ᱚᱠᱚᱭ ᱪᱮᱛᱟᱱ ᱨᱮᱦᱚᱸ ᱵᱷᱚᱨᱥᱟ ᱫᱚᱦᱚ ᱠᱟᱛᱷᱟ ᱵᱟᱝᱟ᱾ ᱜᱤᱫᱽᱨᱟᱹ ᱡᱟᱱᱟᱢ ᱟᱠᱟᱫᱮᱭᱟᱢ, ᱛᱚ ᱦᱟᱨᱟ ᱨᱮᱱᱟᱜ ᱠᱚᱨᱛᱚᱵᱽᱵᱚ ᱟᱢᱟᱜ ᱠᱟᱱᱟ, ᱟᱢᱟᱜ ᱫᱟᱭᱤᱛᱛᱚ ᱠᱟᱱᱟ, ᱪᱟᱸᱫᱚ ᱵᱚᱸᱜᱟ ᱚᱱᱟ ᱫᱟᱭᱤᱛᱛᱚᱭ ᱮᱢ ᱟᱠᱟᱫ ᱢᱮᱭᱟ, ᱚᱱᱟ ᱦᱤᱥᱟᱹᱵ ᱛᱮ ᱜᱤᱫᱽᱨᱟᱹ ᱦᱟᱨᱟ ᱵᱩᱨᱩ ᱨᱮᱱᱟᱜ ᱫᱟᱭᱤᱛᱛᱚ ᱟᱵᱚᱣᱟᱜ ᱠᱟᱱᱟ᱾ ᱡᱩᱫᱤ ᱵᱚᱱ ᱡᱟᱱᱟᱢ ᱟᱠᱟᱫ ᱠᱚᱣᱟ, ᱮᱸᱰᱮᱠᱷᱟᱱ ᱫᱚ ᱩᱱᱠᱩᱣᱟᱜ ᱫᱟᱭᱤᱛᱛᱚ ᱵᱚᱱ ᱦᱟᱛᱟᱣ ᱢᱟ, ᱦᱟᱨᱟ ᱵᱩᱨᱩ ᱠᱚᱢᱟ ᱵᱚᱱ, ᱵᱮᱥ ᱮᱡᱩᱠᱮᱥᱚᱱ ᱵᱚᱱ ᱮᱢᱟ ᱠᱚᱢᱟ, ᱵᱮᱥ ᱞᱟᱭᱤᱯᱷ ᱵᱚᱱ ᱮᱢᱟ ᱠᱚᱢᱟ᱾ ᱛᱚ ᱜᱤᱫᱽᱨᱟᱹ ᱤᱧᱟᱹᱜ ᱡᱚᱛᱚᱱᱮ ᱦᱟᱛᱟᱣᱟ, ᱚᱱᱟ ᱵᱷᱚᱨᱥᱟ ᱫᱚ ᱛᱤᱥ ᱨᱮᱦᱚᱸ ᱟᱞᱚᱵᱚᱱ ᱫᱚᱦᱚᱭ ᱢᱟ᱾ ᱪᱮᱫᱟᱜ ᱥᱮ ᱱᱤᱛᱚᱜ ᱡᱷᱚᱛᱚ ᱜᱤᱫᱽᱨᱟᱹ ᱪᱟᱹᱠᱨᱤ ᱵᱟᱹᱠᱨᱤ, ᱵᱟᱦᱨᱮ ᱠᱟᱹᱢᱤ ᱮᱢᱟᱱ ᱛᱮᱢᱟᱱ ᱟᱛᱮ ᱵᱟᱦᱨᱮ ᱨᱮᱠᱚ ᱛᱟᱦᱮᱱ ᱠᱟᱱᱟ ᱠᱚ, ᱥᱮ ᱦᱟᱲᱟᱢ ᱵᱩᱲᱦᱤ ᱵᱚᱭᱮᱥ ᱨᱮ ᱮᱠᱞᱟ ᱜᱮ ᱛᱟᱦᱮᱸ ᱦᱩᱭᱩᱜ ᱠᱟᱱᱟ᱾ ᱚᱱᱟ ᱦᱩᱭᱩᱜ ᱠᱟᱱᱟ ᱫᱚᱥᱨᱟ ᱠᱟᱛᱷᱟ᱾ ᱟᱨ ᱛᱤᱥ ᱨᱮᱦᱚᱸ ᱨᱤᱜᱽᱨᱮᱴ ᱡᱤᱱᱤᱥᱴᱟ ᱟᱞᱚᱯᱮ ᱫᱚᱦᱚᱭᱟ, ᱪᱮᱫᱟᱜ ᱥᱮ ᱟᱯᱮ ᱥᱤᱪᱩᱭᱮᱥᱚᱱ ᱟᱯᱮ ᱵᱮᱥ ᱞᱮᱠᱟ ᱱᱤᱡᱮᱛᱮ ᱠᱩᱠᱞᱤᱜ ᱯᱮ, 10 ᱡᱮᱠᱷᱟ ᱵᱚᱨᱚᱝ ᱠᱞᱟᱨᱤᱴᱤ ᱥᱚᱦᱤᱛ ᱠᱩᱞᱤᱜ ᱯᱮ, ᱤᱧ ᱱᱚᱣᱟᱧ ᱠᱟᱹᱢᱤᱭᱮᱫᱼᱟ ᱡᱮ ᱪᱮᱫ ᱠᱷᱟᱹᱛᱤᱨ ᱤᱧ ᱠᱟᱹᱢᱤᱭᱮᱫᱼᱟ, ᱥᱟᱹᱨᱤᱜᱮ ᱤᱧ ᱱᱚᱣᱟ ᱡᱟᱭᱜᱟ ᱨᱮ ᱵᱟᱹᱧ ᱛᱟᱦᱮᱸ ᱫᱟᱲᱮᱭᱟᱜ ᱠᱟᱱᱟ, ᱢᱟᱱᱮ ᱜᱩᱡᱩᱜ ᱠᱤ ᱪᱷᱟᱹᱲᱩ, ᱤᱱᱟᱹ ᱵᱟᱨᱭᱟ ᱪᱷᱟᱲᱟ ᱟᱨ ᱤᱧ ᱴᱷᱮᱱ ᱪᱮᱫ ᱟᱨ ᱚᱯᱥᱚᱱ ᱜᱮ ᱵᱟᱹᱪᱩᱜ ᱟᱱᱟ᱾ ᱡᱩᱫᱤ ᱵᱟᱹᱪᱩᱜ ᱟᱱ ᱠᱷᱟᱱ ᱫᱚ ᱜᱩᱡᱩᱜ ᱫᱚ ᱛᱤᱥ ᱨᱮᱦᱚᱸ ᱟᱞᱚᱯᱮ ᱪᱩᱡᱟ, ᱵᱚᱨᱚᱝ ᱪᱷᱟᱹᱲᱩ ᱜᱮ ᱪᱩᱡᱽ ᱯᱮ᱾ ᱟᱨ ᱥᱳᱥᱟᱭᱴᱤ ᱨᱮ ᱪᱮᱫ ᱞᱮᱠᱟᱛᱮ ᱛᱤᱸᱜᱩ ᱠᱮᱴᱮᱡᱚᱜᱼᱟ ᱯᱮ, ᱚᱱᱟ ᱫᱚ ᱟᱯᱮ ᱪᱮᱛᱟᱱ ᱨᱮ ᱰᱤᱯᱮᱱᱰ ᱟᱭ᱾ ᱟᱨ ᱱᱤᱡᱮ ᱥᱚᱛ ᱰᱟᱦᱟᱨ ᱨᱮᱢ ᱛᱟᱦᱮᱱ ᱠᱷᱟᱱ ᱫᱚ ᱦᱚᱲ ᱡᱟᱦᱟᱸ ᱛᱤᱱᱟᱹᱜ ᱠᱚ ᱨᱚᱲ ᱨᱮᱦᱚᱸ ᱱᱟᱦᱟᱜ ᱚᱠᱚᱭ ᱦᱚᱸ ᱵᱟᱠᱚ ᱵᱚᱫᱚᱞ ᱫᱟᱲᱮᱭᱟᱜᱼᱟ ᱠᱚ᱾ ᱠᱚᱢ ᱥᱮ ᱠᱚᱢ ᱦᱚᱲ ᱠᱚ ᱨᱚᱲ ᱨᱮᱦᱚᱸ ᱪᱟᱸᱫᱚ ᱵᱚᱸᱜᱟ ᱴᱷᱮᱱ ᱢᱟ ᱟᱢ ᱢᱟ ᱢᱚᱱᱮ ᱤᱭᱟᱹ ᱟᱛᱮᱢ ᱛᱤᱸᱜᱩ ᱫᱟᱲᱮᱭᱟᱜᱼᱟ ᱡᱮ ᱵᱟᱝ ᱜᱮ ᱤᱧ ᱫᱚ ᱪᱮᱫ ᱦᱚᱸ ᱵᱟᱹᱧ ᱵᱷᱩᱞ ᱟᱠᱟᱫᱼᱟ, ᱢᱟᱱᱮ ᱵᱷᱩᱞ ᱰᱟᱦᱟᱨ ᱨᱮ ᱵᱟᱹᱪᱩᱜ ᱤᱧᱟ, ᱤᱧᱟᱹᱜ ᱵᱟᱹᱲᱤᱡ ᱠᱷᱣᱟᱭᱤᱥ, ᱵᱟᱹᱲᱤᱡ ᱤᱪᱪᱷᱟ ᱯᱩᱨᱟᱹᱣ ᱞᱟᱹᱜᱤᱫ, ᱵᱟᱝᱠᱷᱟᱱ ᱤᱧᱟᱹᱜ ᱡᱤᱫ ᱯᱩᱨᱟᱹᱣ ᱞᱟᱹᱜᱤᱫ ᱤᱧ ᱱᱚᱣᱟ ᱤᱭᱟᱹ ᱫᱚ ᱰᱤᱥᱤᱥᱚᱱ ᱫᱚ ᱵᱟᱹᱧ ᱦᱟᱛᱟᱣ ᱟᱠᱟᱫᱼᱟ᱾ ᱥᱟᱹᱨᱤᱜᱮ ᱯᱚᱨᱤᱥᱛᱷᱤᱛᱤ ᱵᱟᱫᱽᱫᱷᱚ ᱠᱤᱫᱤᱧ ᱠᱷᱟᱹᱛᱤᱨᱤᱧ ᱦᱟᱛᱟᱣ ᱠᱮᱜᱼᱟ᱾ ᱤᱱᱟᱹᱜ ᱛᱚ ᱠᱚᱢ ᱥᱮ ᱠᱚᱢ ᱢᱚᱱᱮ ᱚᱱᱛᱚᱨᱟᱛᱢᱟ ᱞᱟᱹᱭ ᱟᱛᱮᱢ ᱵᱩᱡᱷᱟᱹᱣ ᱫᱟᱲᱮᱭᱟᱭᱟ᱾ ᱛᱚ ᱪᱚᱞᱚ, ᱚᱠᱚᱭ ᱠᱚ ᱡᱩᱫᱤ ᱟᱹᱰᱤ ᱡᱳᱨ ᱜᱮ ᱥᱤᱪᱩᱭᱮᱥᱚᱱ ᱠᱷᱟᱨᱟᱯ ᱨᱮ ᱢᱮᱱᱟᱜ ᱯᱮᱭᱟ, ᱱᱚᱣᱟ ᱵᱷᱤᱰᱤᱭᱳ ᱟᱸᱡᱚᱢ ᱟᱛᱮ ᱯᱟᱞᱮᱱ ᱟᱯᱮ ᱡᱟᱦᱟᱱᱟᱜ ᱥᱚᱞᱩᱥᱚᱱ ᱯᱮ ᱧᱟᱢ ᱟᱠᱟᱫᱼᱟ᱾ ᱥᱚᱞᱩᱥᱚᱱ ᱢᱟᱱᱮ ᱪᱮᱫ? ᱱᱤᱡᱮ ᱪᱷᱟᱲᱟ ᱤᱧ ᱫᱚ ᱪᱮᱫ ᱦᱚᱸ ᱥᱚᱞᱩᱥᱚᱱ ᱵᱟᱹᱧ ᱮᱢ ᱫᱟᱲᱮ ᱯᱮᱭᱟ, ᱵᱟᱥ ᱠᱤᱪᱷᱩ ᱯᱚᱭᱮᱱᱴ ᱤᱧ ᱞᱟᱹᱭᱟᱫ ᱯᱮᱭᱟ ᱟᱨ ᱱᱤᱡᱮᱛᱮ ᱱᱤᱡᱮ ᱠᱩᱠᱞᱤᱜ ᱯᱮ ᱟᱨ ᱰᱤᱥᱤᱥᱚᱱ ᱦᱟᱛᱟᱣ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱛᱟᱵᱚᱱᱟ᱾ ᱟᱨ ᱦᱩᱭ ᱫᱟᱲᱮᱭᱟᱜᱼᱟ ᱟᱵᱚ ᱥᱳᱥᱟᱭᱴᱤ ᱡᱟᱦᱟᱸ ᱥᱟᱭᱤᱰ ᱮ ᱫᱮᱠᱷᱟᱣᱟ, ᱰᱤᱵᱷᱳᱨᱥ ᱨᱮᱱᱟᱜ ᱢᱤᱫᱴᱟᱝ ᱯᱟᱨᱴᱥ, ᱵᱟᱠᱚ ᱞᱟᱹᱭᱟ ᱠᱚᱭᱮᱱ ᱨᱮᱱᱟᱜ ᱵᱟᱨᱭᱟ ᱯᱟᱨᱴᱥ ᱛᱟᱦᱮᱱᱟ, ᱟᱠᱚ ᱦᱩᱭᱛᱚ ᱠᱩᱲᱤ ᱦᱚᱯᱚᱱᱟᱜ ᱠᱮᱨᱮᱠᱴᱚᱨ ᱤᱫᱤᱭᱟᱛᱮ ᱱᱮᱜᱮᱴᱤᱵᱷ ᱥᱟᱭᱤᱰ ᱦᱩᱱᱟᱹᱝ ᱠᱚ ᱫᱮᱠᱷᱟᱣ ᱠᱮᱭᱟ ᱠᱚ᱾ ᱛᱚ ᱤᱧ ᱠᱤᱪᱷᱤ ᱥᱟᱭᱤᱰ ᱱᱚᱝᱠᱟᱧ ᱫᱮᱠᱷᱟᱣ ᱨᱮᱱᱟᱜ ᱤᱧ ᱪᱮᱥᱴᱟ ᱠᱮᱜᱼᱟ ᱠᱤ ᱠᱩᱲᱤ ᱦᱚᱯᱚᱱᱟᱜ ᱞᱟᱭᱤᱯᱷ ᱨᱮ ᱟᱹᱰᱤᱜᱟᱱ ᱩᱛᱷᱟᱹᱞ ᱯᱩᱛᱷᱟᱹᱞ ᱦᱩᱭᱩᱜᱼᱟ, ᱟᱹᱰᱤᱜᱟᱱ ᱠᱟᱨᱚᱱ ᱤᱫᱤᱭᱟᱛᱮ ᱠᱩᱲᱤ ᱦᱚᱯᱚᱱ ᱪᱷᱟᱹᱲᱩᱭᱚᱜ ᱥᱟᱱᱟ ᱠᱚᱣᱟ᱾ ᱢᱟᱱᱮ ᱱᱚᱝᱠᱟᱱ ᱱᱚᱝᱠᱟᱱ ᱠᱟᱨᱚᱱ ᱠᱚ, ᱫᱩᱠᱠᱷᱚᱫ ᱜᱷᱚᱴᱚᱱᱟ ᱡᱟᱦᱟᱸ ᱟᱠᱚᱣᱟᱜ ᱞᱟᱭᱤᱯᱷ ᱨᱮ ᱜᱷᱚᱴᱟᱣ ᱠᱚᱜᱼᱟ, ᱚᱱᱟ ᱤᱫᱤᱭᱟᱛᱮ ᱦᱚᱸ ᱪᱷᱟᱹᱲᱩᱭᱚᱜ ᱥᱟᱱᱟ ᱠᱚᱣᱟ᱾ ᱛᱚ ᱫᱮᱠᱷᱚ, ᱠᱚᱢᱯᱮᱭᱟᱨ ᱞᱮᱠᱷᱟᱱ ᱫᱚ ᱟᱹᱰᱤᱜᱟᱱ ᱠᱚᱢᱯᱮᱨᱤᱡᱚᱱ ᱦᱤᱡᱩᱜ ᱜᱮᱭᱟ, ᱢᱮᱱᱠᱷᱟᱱ ᱱᱚᱰᱮ ᱫᱚ ᱚᱠᱚᱭ ᱥᱟᱞᱟᱜ ᱚᱠᱚᱭᱟᱜ ᱠᱟᱛᱷᱟ ᱦᱚᱸ ᱵᱟᱵᱚ ᱠᱚᱢᱯᱮᱭᱟᱨᱮᱜᱼᱟ ᱠᱚ ᱦᱚᱸ᱾ ᱟᱵᱚᱨᱮᱱ ᱡᱟᱦᱟᱸ ᱵᱩᱫᱽᱫᱷᱤᱡᱤᱵᱤ ᱠᱚ ᱢᱮᱱᱟᱜ ᱠᱚᱣᱟ, ᱩᱱᱠᱩ ᱫᱚ ᱢᱟᱨᱟᱝ ᱦᱟᱛᱟᱝ ᱵᱟᱞᱟ ᱠᱟᱱ ᱜᱮᱭᱟ ᱠᱚ, ᱟᱨ ᱤᱧ ᱠᱷᱚᱱᱟᱜ ᱵᱮᱥ ᱫᱩᱱᱤᱭᱟᱹ ᱠᱚ ᱧᱮᱞ ᱟᱠᱟᱫᱼᱟ ᱠᱚ, ᱚᱱᱟ ᱪᱤᱠᱟᱹ ᱠᱩᱲᱤᱭᱟᱜ ᱠᱮᱨᱮᱠᱴᱚᱨ ᱦᱚᱸᱠᱚ ᱡᱚᱡᱽ ᱫᱟᱲᱮᱭᱟᱜᱼᱟ ᱠᱚ, ᱠᱩᱲᱤ ᱤᱫᱤᱭᱟᱛᱮ, ᱢᱟᱱᱮ ᱠᱩᱲᱤ ᱠᱚᱲᱟ ᱡᱷᱚᱛᱚ ᱞᱮᱠᱟᱱᱟᱜ, ᱢᱟᱱᱮ ᱯᱷᱮᱢᱮᱞᱤ ᱨᱮᱱᱟᱜ ᱠᱟᱛᱷᱟ ᱤᱫᱤᱭᱟᱛᱮ ᱦᱚᱸᱠᱚ ᱵᱮᱥ ᱵᱮᱥ ᱥᱟᱡᱮᱥᱚᱱ ᱠᱚ ᱮᱢ ᱫᱟᱲᱮᱭᱟᱜᱼᱟ ᱠᱚ᱾ ᱢᱮᱱᱠᱷᱟᱱ ᱠᱩᱲᱤ ᱦᱚᱯᱚᱱᱟᱜ ᱠᱤᱪᱷᱤ ᱱᱚᱝᱠᱟᱱ ᱫᱩᱠᱠᱷᱚᱫ ᱡᱤᱱᱤᱥ ᱡᱟᱦᱟᱸ ᱤᱧᱤᱧ ᱵᱷᱟᱹᱵᱤ ᱠᱮᱜᱼᱟ, ᱱᱚᱣᱟ ᱦᱚᱸ ᱦᱩᱭ ᱫᱟᱲᱮᱭᱟᱜᱼᱟ ᱰᱤᱵᱷᱳᱨᱥ ᱨᱮᱱᱟᱜ ᱠᱟᱨᱚᱱ, ᱤᱧ ᱚᱱᱟᱜᱤᱧ ᱥᱮᱭᱟᱨ ᱟᱠᱟᱫᱼᱟ ᱟᱯᱮ ᱠᱚ ᱥᱟᱶ᱾ ᱛᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱞᱟᱭᱤᱠ, ᱥᱮᱭᱟᱨ, ᱥᱟᱵᱥᱠᱨᱟᱭᱤᱵ ᱢᱚᱴᱮ ᱟᱞᱚᱯᱮ ᱦᱤᱲᱤᱧ ᱛᱟᱵᱚᱱᱟ, ᱟᱨ ᱱᱚᱝᱠᱟ ᱜᱮ ᱥᱟᱯᱳᱨᱴ ᱮᱢᱟᱹᱧ ᱛᱟᱵᱚᱱ ᱯᱮ᱾ ᱛᱟᱯᱚᱨᱮ ᱵᱟᱲᱟᱭ ᱜᱮᱭᱟ ᱯᱮ ᱤᱧ ᱛᱤᱥ ᱵᱞᱚᱜᱤᱝ ᱵᱷᱤᱰᱤᱭᱳᱧ ᱵᱮᱱᱟᱣᱮᱫᱼᱟ, ᱛᱤᱥ ᱫᱚ ᱢᱳᱴᱤᱵᱷᱮᱥᱚᱱᱟᱞ ᱵᱷᱤᱰᱤᱭᱳᱧ ᱵᱮᱱᱟᱣᱮᱫᱼᱟ, ᱟᱨ ᱛᱤᱥ ᱫᱚ ᱱᱚᱝᱠᱟ ᱡᱟᱦᱟᱱᱟᱜ ᱴᱤᱯᱥ ᱠᱚᱧ ᱥᱮᱭᱟᱨ ᱵᱟᱲᱟᱭᱮᱫᱼᱟ᱾ ᱟᱨ ᱵᱟᱲᱟᱭ ᱜᱮᱭᱟᱵᱚᱱ ᱦᱟᱣᱩᱥ ᱣᱟᱭᱤᱯᱷ ᱦᱚᱲ ᱠᱟᱱᱟ ᱵᱚᱱ, ᱛᱚ ᱡᱟᱦᱟᱱᱟᱜ ᱜᱮᱛᱚ ᱠᱚᱨᱟᱣ ᱢᱟ ᱦᱩᱭ ᱟᱵᱚᱱ ᱜᱮᱭᱟ᱾